ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱛᱷᱟᱹᱞᱤᱣᱟᱠᱟᱱ, ᱟᱢᱟᱜ ᱢᱟᱭᱟᱢ ᱛᱮ ᱥᱟᱯᱷᱟ ᱥᱟᱱᱟᱭᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱤᱧ ᱫᱚ ᱠᱟᱛᱷᱟᱭ, ᱤᱧ ᱜᱚᱜᱚᱭ ᱞᱟᱹᱭᱧᱟ, ᱰᱮᱰ ᱰᱮᱰ ᱤᱧ ᱡᱟᱱᱟᱢ ᱞᱮᱱᱟ᱾ ᱰᱮᱰ ᱰᱮᱰ᱾ ᱜᱚᱜᱚᱣᱟᱜ ᱠᱩᱠᱷᱤ ᱠᱷᱚᱱ ᱜᱮ ᱠᱟᱛᱷᱟᱭ ᱯᱩᱱᱤ ᱨᱩᱣᱟᱹ ᱛᱟᱦᱮᱸ ᱠᱟᱱ ᱛᱤᱧᱟᱹ᱾ ᱪᱮᱫ ᱨᱩᱣᱟᱹ? ᱯᱩᱱᱤ ᱨᱩᱣᱟᱹ᱾ ᱚᱦᱚᱧ ᱢᱮᱱ ᱠᱮᱭᱟ ᱱᱤᱭᱟᱹ ᱠᱚ ᱫᱤᱱ ᱚᱱᱠᱟᱱ ᱨᱩᱣᱟᱹ ᱢᱮᱱᱟᱜ ᱥᱮ ᱵᱟᱝ᱾ ᱜᱚᱜᱚᱣᱟᱜ ᱠᱩᱠᱷᱤ ᱠᱷᱚᱱ ᱜᱮ ᱯᱩᱱᱤ ᱨᱩᱣᱟᱹ ᱛᱟᱦᱮᱸ ᱠᱟᱱ ᱛᱤᱧ ᱛᱮ ᱟᱹᱰᱤ ᱰᱮᱰ ᱰᱮᱰ ᱤᱧ ᱡᱟᱱᱟᱢ ᱞᱮᱱᱟ᱾ ᱟᱫᱚ ᱤᱧ ᱜᱚᱜᱚ ᱫᱚᱭ ᱞᱟᱹᱭᱟ, ᱱᱤᱛᱚᱜ ᱫᱚ ᱯᱨᱚᱵᱷᱩ ᱨᱮ ᱩᱱᱤ ᱫᱚᱭ ᱡᱤᱨᱟᱹᱣ ᱮᱱᱟ, ᱞᱟᱹᱭᱮᱫ ᱛᱟᱦᱮᱸ ᱠᱟᱱᱟᱭ, ᱤᱧ ᱫᱚ ᱵᱟᱹᱨᱩᱰᱟᱝ ᱞᱮᱠᱟᱧ ᱡᱟᱱᱟᱢ ᱟᱠᱟᱱ ᱛᱟᱦᱮᱸ ᱠᱟᱱᱟ᱾ ᱪᱤᱞᱤ ᱞᱮᱠᱟ? ᱵᱟᱹᱨᱩᱰᱟᱝ ᱞᱮᱠᱟ᱾ ᱵᱟᱹᱨᱩᱰᱟᱝ ᱫᱚ ᱛᱤᱱᱟᱹᱜ ᱠᱚ ᱞᱟᱹᱴᱩᱣᱟ? ᱰᱮᱰ ᱰᱮᱰ᱾ ᱢᱮᱱᱫᱟ, "ᱦᱟᱭ ᱨᱮ ᱵᱟᱹᱵᱩ, ᱟᱢ ᱢᱟ ᱵᱟᱹᱨᱩᱰᱟᱝ ᱞᱮᱠᱟᱢ ᱡᱟᱱᱟᱢ ᱞᱮᱱ, ᱮᱠᱫᱚᱢ ᱰᱮᱰ ᱰᱮᱰ᱾ ᱦᱮᱸ, ᱢᱤᱫᱴᱮᱱ ᱛᱤ ᱨᱮᱜᱮᱧ ᱱᱤᱝᱠᱟ ᱠᱟᱛᱮᱧ ᱤᱭᱟᱹ ᱫᱚᱦᱚ ᱫᱟᱲᱮᱭᱟᱢ, ᱤᱱᱟᱹᱜ ᱢᱟᱨᱟᱝ᱾ ᱥᱟᱠᱟᱢ ᱦᱮᱡ ᱠᱟᱛᱮ ᱤᱱᱟᱹ ᱨᱮᱜᱮᱧ ᱜᱤᱛᱤᱡ ᱞᱮᱢ ᱠᱷᱟᱱ ᱤᱱᱟᱹ ᱨᱮᱜᱮᱢ ᱥᱟᱦᱚᱵ, ᱰᱮᱰ ᱰᱮᱰ ᱵᱟᱹᱨᱩᱰᱟᱝ ᱞᱮᱠᱟᱢ ᱡᱟᱱᱟᱢ ᱞᱮᱱᱟ᱾ ᱚᱱᱟ ᱛᱮᱜᱮ ᱵᱚᱨᱚᱝ ᱱᱤᱢ ᱫᱟᱜ ᱢᱟᱹᱰᱤ ᱦᱚᱸ 5 ᱫᱤᱱ ᱨᱮᱞᱮ ᱱᱤᱢ ᱫᱟᱜ ᱢᱟᱹᱰᱤ ᱞᱮᱫᱟ᱾ ᱱᱤᱢ ᱫᱟᱜ ᱢᱟᱹᱰᱤ ᱫᱚ ᱛᱤᱱᱟᱹᱜ ᱫᱤᱱ ᱠᱚ ᱱᱤᱢ ᱫᱟᱜ ᱢᱟᱹᱰᱤᱭᱟ? ᱛᱤᱱᱟᱹᱜ ᱫᱤᱱ ᱨᱮ? 3 ᱫᱤᱱ ᱨᱮ᱾ ᱤᱧ ᱫᱚ ᱵᱤᱫᱤᱱ ᱜᱷᱟᱨᱚᱸᱡᱽ ᱨᱮᱧ ᱡᱟᱱᱟᱢ ᱞᱮᱱᱟ᱾ ᱟᱫᱚ 3 ᱫᱤᱱ ᱨᱮ ᱵᱟᱠᱚ ᱱᱤᱢ ᱫᱟᱜ ᱢᱟᱹᱰᱤ ᱞᱮᱫᱟ᱾ ᱪᱮᱫᱟᱜ? ᱦᱟᱹᱴ, ᱱᱩᱭ ᱜᱤᱫᱽᱨᱟᱹᱭ ᱜᱚᱡ ᱛᱟᱱᱮᱡ ᱞᱮᱱᱠᱷᱟᱱ ᱮᱠᱮᱱ ᱦᱟᱲᱟᱢᱟᱜ ᱧᱩᱛᱩᱢ ᱛᱮ ᱱᱚᱥᱴᱚᱜᱼᱟ᱾ ᱦᱮᱸ, ᱜᱚᱲᱚᱢ ᱟᱠᱚᱣᱟ ᱛᱚ᱾ ᱟᱫᱚ ᱤᱧ ᱵᱩᱰᱤ ᱜᱚᱭ ᱢᱮᱱ ᱠᱮᱫᱟ, "ᱵᱟᱝ, ᱤᱧ ᱫᱚ ᱱᱩᱭ ᱫᱚ ᱵᱟᱵᱚᱱ ᱜᱚᱲᱚᱢ ᱦᱟᱛᱟᱲᱟᱭᱟ, ᱦᱟᱯᱳᱭ, ᱜᱚᱡ ᱛᱟᱱᱮᱡ ᱞᱮᱱᱠᱷᱟᱱᱮ ᱱᱟᱦᱟᱜ, ᱟᱫᱚ ᱤᱧ ᱫᱚ ᱦᱟᱹᱱᱤ ᱦᱚᱸᱭ ᱜᱚᱡ ᱮᱱ ᱛᱤᱧ, ᱟᱨ ᱤᱧ ᱨᱮᱱ ᱜᱚᱲᱚᱢ ᱜᱤᱫᱽᱨᱟᱹ ᱦᱚᱸ ᱤᱧ ᱨᱮᱱ ᱦᱟᱲᱟᱢᱟᱜ ᱧᱩᱛᱩᱢ ᱨᱮᱢᱟ ᱵᱟᱭ ᱛᱟᱦᱮᱱ᱾ ᱟᱫᱚ ᱛᱚᱵᱮ ᱱᱚᱣᱟ ᱫᱚ ᱟᱹᱰᱤ ᱢᱩᱥᱠᱤᱞ ᱦᱩᱭᱩᱜᱼᱟ᱾" ᱚᱱᱟᱛᱮ ᱢᱮᱱᱫᱟ, "ᱦᱟᱯᱳᱭ, ᱵᱟᱵᱚᱱ ᱱᱤᱢ ᱫᱟᱜ ᱢᱟᱹᱰᱤ ᱦᱟᱛᱟᱲᱟ᱾" ᱛᱚᱵᱮ 5 ᱫᱤᱱ ᱫᱷᱟᱹᱵᱤᱡ ᱠᱚ ᱠᱚᱭᱚᱜ ᱦᱚᱨ ᱠᱮᱫᱟ᱾ ᱟᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱝᱠᱟ ᱠᱚ ᱟᱴᱠᱟᱨ ᱠᱮᱫᱟ, ᱡᱟᱹᱨᱩᱲ ᱮ ᱡᱤᱣᱮᱫᱚᱜ ᱜᱮᱪᱚ ᱪᱮᱫ ᱪᱚ᱾ ᱟᱫᱚ ᱤᱱᱟᱹ ᱛᱟᱭᱚᱢ ᱠᱚ ᱱᱤᱢ ᱫᱟᱜ ᱢᱟᱹᱰᱤ ᱠᱮᱫᱟ᱾ ᱟᱨ 3 ᱵᱚᱪᱷᱚᱨ ᱫᱤᱱ ᱫᱷᱟᱹᱵᱤᱡ ᱤᱧ ᱫᱚ ᱨᱚᱲ ᱦᱚᱸ ᱵᱟᱹᱧ ᱨᱚᱲ ᱫᱟᱲᱮᱭᱟᱜ ᱛᱟᱦᱮᱸ ᱠᱟᱱᱟ᱾ ᱜᱤᱫᱽᱨᱟᱹ ᱛᱤᱱᱟᱹᱜ ᱵᱚᱪᱷᱚᱨ ᱨᱮᱠᱚ ᱨᱚᱲᱟ? ᱦᱮᱸ, 1 ᱵᱚᱪᱷᱚᱨ, 2 ᱵᱚᱪᱷᱚᱨ ᱨᱮᱜᱮ ᱫᱚᱠᱚ ᱨᱚᱲᱟ᱾ ᱤᱧ ᱫᱚ 3 ᱵᱚᱪᱷᱚᱨ ᱫᱷᱟᱹᱵᱤᱡ ᱨᱚᱲ ᱦᱚᱸ ᱵᱟᱹᱧ ᱨᱚᱲ ᱞᱮᱫᱟ ᱟᱨ ᱛᱟᱲᱟᱢ ᱦᱚᱸ ᱵᱟᱹᱧ ᱛᱟᱲᱟᱢ ᱞᱮᱫᱟ᱾ ᱟᱹᱰᱤ ᱛᱮᱫ ᱟᱹᱰᱤ ᱱᱟᱪᱟᱨ, ᱟᱹᱰᱤ ᱛᱮᱫ ᱟᱹᱰᱤ ᱰᱮᱰ ᱰᱮᱰ᱾ ᱱᱤᱛᱚᱜ ᱧᱮᱞ ᱠᱟᱛᱮ ᱚᱱᱠᱟ ᱯᱮ ᱵᱩᱡᱷᱟᱹᱣ ᱫᱟ? ᱵᱟᱝ᱾ ᱦᱮᱸ, ᱟᱹᱰᱤ ᱩᱛᱟᱹᱨ ᱤᱧ ᱢᱟᱢᱟ ᱜᱚ ᱛᱟᱠᱚ, ᱩᱱᱠᱩ ᱫᱚ ᱡᱟᱦᱟᱸ ᱛᱤᱥ ᱠᱚ ᱧᱮᱞ ᱞᱤᱧ ᱠᱷᱟᱱ, "ᱱᱩᱭ ᱫᱚ ᱩᱱᱤ ᱜᱤᱫᱽᱨᱟᱹ ᱠᱟᱱ ᱜᱮᱭᱟᱭ, ᱩᱱᱤ ᱵᱟᱹᱨᱩᱰᱟᱝ ᱞᱮᱠᱟᱭ ᱡᱟᱱᱟᱢ ᱞᱮᱱ, ᱩᱱᱤ ᱰᱮᱰ ᱰᱮᱰ ᱮ ᱡᱟᱱᱟᱢ ᱞᱮᱱ, ᱩᱱᱤ ᱜᱤᱫᱽᱨᱟᱹ ᱠᱟᱱ ᱜᱮᱭᱟᱭ᱾ ᱦᱮᱸ, ᱩᱱᱤ ᱠᱟᱱ ᱜᱮᱭᱟᱭ᱾ ᱦᱟᱭ ᱨᱮ, ᱢᱟᱥᱮ, ᱮᱠᱫᱚᱢ ᱧᱮᱞ ᱜᱮ ᱵᱟᱹᱧ ᱧᱮᱞ ᱴᱷᱤᱠᱮ ᱠᱟᱱ, ᱱᱩᱭ ᱫᱚ ᱱᱩᱱᱟᱹᱜ ᱞᱟᱹᱴᱩ, ᱦᱟᱭ ᱨᱮ, ᱱᱚᱜᱼᱚᱭ ᱱᱩᱱᱟᱹᱜ ᱞᱟᱹᱴᱩ ᱞᱟᱹᱴᱩ᱾" ᱪᱮᱫᱟᱜ? ᱵᱟᱹᱭ ᱵᱟᱹᱭ ᱛᱮᱧ ᱦᱟᱨᱟᱭᱮᱱᱟ, ᱵᱟᱹᱭ ᱵᱟᱹᱭ ᱛᱮᱧ ᱦᱟᱨᱟᱭᱮᱱᱟ, ᱵᱟᱹᱭ ᱵᱟᱹᱭ ᱛᱮᱧ ᱦᱟᱨᱟᱭᱮᱱᱟ᱾ ᱜᱤᱫᱽᱨᱟᱹ ᱰᱮᱫ ᱰᱮᱫ ᱮ ᱡᱟᱱᱟᱢᱚᱜ ᱨᱮᱦᱚᱸ ᱪᱮᱠᱟᱜᱼᱟ? ᱵᱟᱹᱭ ᱵᱟᱹᱭ ᱛᱮ ᱩᱱᱤ ᱫᱚᱭ ᱦᱟᱨᱟᱜᱼᱟ, ᱦᱟᱨᱟᱜᱼᱟ, ᱦᱟᱨᱟᱜᱼᱟᱭ, ᱡᱩᱣᱟᱹᱱᱚᱜᱼᱟ, ᱦᱮᱸ ᱥᱮ ᱵᱟᱝ? ᱟᱨ ᱡᱟᱦᱟᱸ ᱛᱤᱱᱟᱹᱜ ᱜᱮ ᱛᱤᱨᱮ ᱠᱟᱹᱴᱤᱡ ᱜᱤᱫᱽᱨᱟᱹ ᱟᱵᱚᱣᱟᱜ ᱜᱷᱟᱨᱚᱸᱡᱽ ᱨᱮᱠᱚ ᱦᱤᱡᱩᱜ ᱫᱚ ᱟᱹᱰᱤ ᱠᱩᱥᱤ ᱵᱚᱱ ᱟᱹᱭᱠᱟᱹᱣᱟ, ᱦᱮᱸ ᱥᱮ ᱵᱟᱝ? ᱮᱠᱫᱚᱢ ᱠᱟᱹᱴᱤᱡ ᱜᱤᱫᱽᱨᱟᱹ ᱡᱟᱱᱟᱢ ᱮᱱ ᱠᱷᱟᱡ ᱫᱚ ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱨᱮᱱᱟᱜ ᱠᱟᱛᱷᱟ ᱠᱟᱱᱟ᱾ ᱵᱟᱞᱮ ᱜᱤᱫᱽᱨᱟᱹ, ᱟᱨ ᱵᱟᱞᱮ ᱜᱤᱫᱽᱨᱟᱹ ᱦᱮᱡ ᱞᱮᱱ ᱠᱷᱟᱡ ᱚᱲᱟᱜ ᱨᱮᱠᱚ ᱨᱟᱹᱥᱠᱟᱹᱜᱼᱟ᱾ ᱟᱨ ᱛᱷᱚᱲᱟᱭ ᱞᱟᱹᱴᱩᱜᱼᱟ, ᱵᱟᱹᱭ ᱵᱟᱹᱭ ᱛᱮ ᱩᱱᱤ ᱫᱚ ᱪᱮᱨᱮᱡ ᱠᱚ ᱮᱦᱚᱵᱟ, ᱦᱮᱸ ᱥᱮ ᱵᱟᱝ? "ᱮ ᱵᱟᱹᱵᱩ, ᱚᱠᱚᱭ?" ᱟᱫᱚ ᱩᱱᱤ ᱦᱟᱱᱛᱮ ᱜᱮ, "ᱮ, ᱮ", ᱟᱫᱚ ᱟᱹᱰᱤ ᱠᱩᱥᱤ ᱨᱟᱹᱥᱠᱟᱹ, ᱦᱮᱸ ᱥᱮ ᱵᱟᱝ? ᱢᱮᱱᱠᱷᱟᱱ ᱩᱱᱤ ᱠᱩᱥᱤ, ᱩᱱᱤ ᱜᱤᱫᱽᱨᱟᱹ ᱜᱮ ᱡᱩᱫᱤ ᱵᱟᱭ ᱦᱟᱨᱟᱜ ᱠᱟᱱᱟ, ᱵᱟᱭ ᱦᱟᱨᱟᱜ ᱠᱟᱱᱟ, ᱞᱟᱹᱴᱩ ᱜᱮ ᱵᱟᱭ ᱞᱟᱹᱴᱩᱜ ᱠᱟᱱ, ᱳᱡᱚᱱ ᱦᱚᱸ ᱵᱟᱝ ᱤᱭᱟᱹᱜ ᱠᱟᱱ ᱛᱟᱭ, ᱵᱟᱲᱦᱟᱜ ᱠᱟᱱ ᱛᱟᱭ, ᱨᱟᱹᱥᱠᱟᱹᱢ ᱟᱹᱭᱠᱟᱹᱣᱟ? ᱵᱟᱝ᱾ ᱪᱮᱫᱟᱜ ᱨᱟᱹᱥᱠᱟᱹ ᱵᱟᱢ ᱟᱹᱭᱠᱟᱹᱣᱟ? ᱦᱟᱭ ᱨᱮ, ᱩᱱᱤ ᱫᱚ ᱦᱟᱲᱟᱢᱚᱜ ᱫᱷᱟᱹᱵᱤᱡ ᱮᱢ ᱪᱮᱨᱮᱡ ᱫᱟᱲᱮᱭᱟᱭᱟ, "ᱮ ᱵᱟᱹᱵᱩ", ᱦᱟᱨᱟ ᱜᱮ ᱵᱟᱭ ᱦᱟᱨᱟᱜ ᱠᱟᱱ, ᱦᱚᱵᱚᱨ ᱨᱮᱜᱮ ᱢᱮᱱᱟᱭ᱾ ᱟᱹᱰᱤ ᱫᱤᱱ ᱫᱷᱟᱹᱵᱤᱡ ᱮᱢ ᱪᱮᱨᱮᱡ ᱵᱟᱲᱟ ᱫᱟᱲᱮᱭᱟᱭᱟ, "ᱮ ᱵᱟᱹᱵᱩ, ᱪᱮᱫ ᱞᱮᱠᱟ?" ᱦᱮᱸ? ᱨᱟᱹᱥᱠᱟᱹᱢ ᱟᱹᱭᱠᱟᱹᱣᱟ? ᱵᱟᱢ ᱟᱹᱭᱠᱟᱹᱣᱟ᱾ ᱦᱮᱸ, ᱥᱟᱹᱨᱤ ᱜᱮ ᱛᱷᱚᱲᱟ ᱫᱤᱱ ᱞᱟᱹᱜᱤᱫ ᱫᱚ ᱟᱹᱰᱤ ᱨᱟᱹᱥᱠᱟᱹ ᱵᱚᱱ ᱟᱹᱭᱠᱟᱹᱣᱟ, ᱰᱮᱫ ᱰᱮᱫ ᱜᱤᱫᱽᱨᱟᱹ, ᱦᱮᱸ? ᱮᱠᱫᱚᱢ᱾ ᱠᱟᱹᱴᱤᱡ ᱠᱟᱹᱴᱤᱡ ᱜᱤᱫᱽᱨᱟᱹ ᱠᱚ ᱨᱚᱲᱟ, ᱛᱷᱚᱲᱟ ᱛᱷᱚᱛᱲᱟ ᱧᱚᱜ ᱠᱚ ᱨᱚᱲᱟ, ᱫᱟᱠᱟ ᱫᱚᱠᱚ ᱢᱮᱱᱟ ᱠᱟᱠᱟᱜ, ᱦᱮᱸ ᱥᱮ ᱵᱟᱝ? ᱦᱮᱸ, ᱠᱟᱠᱟᱜ ᱤᱧ ᱡᱚᱢᱟ᱾ ᱟᱫᱚ ᱩᱱᱤᱭᱟᱜ ᱚᱱᱟ ᱨᱚᱲ ᱦᱚᱸ, ᱛᱷᱚᱛᱲᱟ ᱛᱷᱚᱛᱲᱟ ᱨᱚᱲ ᱦᱚᱸ ᱟᱹᱰᱤ ᱢᱚᱡᱮᱢ ᱟᱸᱡᱚᱢᱟ᱾ ᱟᱫᱚ ᱦᱟᱲᱟᱢᱚᱜ ᱫᱷᱟᱹᱵᱤᱡ ᱡᱩᱫᱤ ᱛᱷᱚᱛᱲᱟ ᱜᱮ ᱨᱚᱲ ᱠᱷᱟᱱ ᱠᱩᱥᱤᱭᱟᱭᱟ? ᱛᱤᱱᱟᱹᱜ ᱦᱚᱲ ᱛᱷᱚᱛᱲᱟ ᱨᱮᱯᱮ ᱡᱟᱶᱟᱭᱚᱜᱼᱟ? ᱦᱮᱸ, ᱛᱷᱚᱛᱲᱟ ᱢᱟ ᱪᱮᱫ ᱪᱚᱭ ᱨᱚᱲᱮᱫ, ᱵᱩᱡᱽ ᱜᱮ ᱵᱟᱢ ᱧᱟᱢ ᱛᱟᱭ᱾ ᱦᱮᱸ, ᱟᱞᱮ ᱟᱛᱳ ᱨᱮ ᱢᱤᱫᱴᱮᱱ ᱵᱩᱰᱷᱤ ᱦᱚᱲᱮ ᱛᱟᱦᱮᱸ ᱠᱟᱱᱟ, ᱩᱱᱤ ᱫᱚ ᱴᱤᱨᱤ ᱜᱮᱭ ᱛᱟᱦᱮᱸ ᱠᱟᱱᱟ᱾ ᱴᱤᱨᱤ ᱢᱚᱛᱞᱚᱵ ᱫᱚᱯᱮ ᱵᱟᱲᱟᱭ ᱜᱮᱭᱟ? ᱴᱤᱨᱤ ᱫᱚ ᱦᱟᱱᱛᱮᱱᱟᱜ ᱜᱮ ᱧᱮᱞ ᱠᱟᱱᱟ, ᱢᱮᱱᱠᱷᱟᱱ ᱱᱚᱛᱮ ᱠᱚᱭᱚᱜ ᱠᱟᱱᱟ᱾ ᱟᱫᱚ ᱦᱟᱹᱴᱭᱟᱹ ᱠᱤᱱ ᱪᱟᱞᱟᱣ ᱠᱚᱜᱼᱟ, ᱟᱫᱚᱭ ᱢᱮᱛᱟᱭᱟ, "ᱮ ᱦᱟᱲᱟᱢ, ᱚᱱᱮ ᱚᱱᱟ ᱠᱤᱨᱤᱧᱟᱹᱧ ᱢᱮᱥᱮ᱾" ᱟᱫᱚ ᱱᱟᱛᱮᱭ ᱠᱚᱭᱚᱜ ᱠᱟᱜ, ᱩᱱᱤ ᱛᱮ ᱢᱮᱱᱫᱟ, "ᱱᱚᱣᱟ? ᱱᱚᱣᱟ ᱫᱚ ᱵᱟᱝ, ᱚᱱᱮ ᱚᱱᱟᱴᱟᱜ᱾" "ᱚᱠᱚᱨ ᱚᱠᱟᱴᱟᱜ?" "ᱚᱱᱮ ᱚᱱᱟ ᱫᱚ ᱵᱟᱝ᱾" ᱴᱤᱨᱤ ᱦᱚᱲ, ᱠᱩᱥᱤᱭᱟᱢ ᱵᱟᱢ ᱠᱩᱥᱤᱭᱟᱜᱼᱟ? ᱟᱫᱚ ᱟᱹᱰᱤ ᱟᱭᱢᱟ ᱥᱚᱢᱚᱭ ᱫᱚ ᱟᱵᱚ ᱨᱮᱱ ᱜᱤᱫᱽᱨᱟᱹ ᱠᱚ ᱡᱩᱫᱤ ᱵᱟᱠᱚ ᱦᱟᱨᱟᱜ, ᱵᱟᱠᱚ ᱞᱟᱹᱴᱩᱜ, ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ, ᱦᱮᱸ ᱥᱮ ᱵᱟᱝ ᱠᱟᱱᱟ? ᱚᱱᱠᱟ ᱞᱮᱠᱟᱜᱮ ᱡᱩᱫᱤ ᱤᱥᱥᱚᱨ ᱨᱮᱱ ᱜᱤᱫᱽᱨᱟᱹ ᱦᱚᱸ ᱡᱩᱫᱤ ᱵᱟᱠᱚ ᱦᱟᱨᱟᱜ, ᱵᱟᱠᱚ ᱞᱟᱹᱴᱩ, ᱤᱥᱚᱨᱮ ᱠᱩᱥᱤᱭᱟ? ᱵᱟᱭ ᱠᱩᱥᱤᱭᱟ᱾ ᱢᱟᱹᱥᱤᱦᱤ ᱡᱤᱵᱚᱱ ᱫᱚ ᱱᱟᱣᱟ ᱡᱚᱱᱚᱢ ᱠᱷᱚᱱ ᱮᱦᱚᱵᱚᱜ ᱠᱟᱱᱟ, ᱥᱮ ᱚᱠᱟᱴᱟᱜ ᱫᱚ ᱫᱚᱥᱟᱨ ᱡᱚᱱᱚᱢ ᱵᱚᱱ ᱢᱮᱛᱟᱜ᱾ ᱢᱟᱹᱥᱤᱦᱤ ᱡᱤᱵᱚᱱ ᱫᱚ ᱚᱠᱟ ᱠᱷᱚᱱ ᱮᱦᱚᱵᱚᱜ ᱠᱟᱱᱟ? ᱱᱟᱣᱟ ᱡᱚᱱᱚᱢ ᱠᱷᱚᱱ ᱮᱦᱚᱵᱚᱜ ᱠᱟᱱᱟ᱾ ᱟᱨ ᱱᱚᱣᱟ ᱫᱚ ᱡᱩᱫᱤ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ ᱟᱨ ᱢᱤᱫᱴᱮᱡ ᱱᱤᱠᱩᱫᱤᱢᱩᱥ ᱧᱩᱛᱩᱢᱟᱱ ᱦᱚᱲ ᱠᱤᱱ ᱜᱟᱞᱢᱟᱨᱟᱜ ᱠᱟᱱᱟ᱾ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ ᱛᱮᱥᱟᱨ ᱦᱟᱹᱴᱤᱧ ᱨᱮᱵᱚᱱ ᱧᱟᱢ ᱮᱫᱟ᱾ ᱚᱸᱰᱮ ᱱᱤᱠᱩᱫᱤᱢᱩᱥ ᱟᱨ ᱯᱨᱚᱵᱷᱩ ᱡᱤᱥᱩ ᱢᱟᱹᱥᱤ ᱠᱤᱱ ᱜᱟᱞᱢᱟᱨᱟᱜ ᱠᱟᱱᱟ᱾ ᱪᱮᱫ ᱠᱤᱱ ᱜᱟᱞᱢᱟᱨᱟᱜ ᱠᱟᱱᱟ? ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱯᱷᱟᱹᱨᱤᱥᱤ ᱠᱚ ᱢᱩᱫᱽᱨᱮ ᱱᱤᱠᱩᱫᱤᱢᱩᱥ ᱧᱩᱛᱩᱢᱟᱱ ᱡᱤᱦᱩᱫᱤ ᱠᱚᱨᱮᱱ ᱢᱤᱫᱴᱮᱱ ᱢᱩᱠᱷᱤᱭᱟᱹ ᱦᱚᱲᱮ ᱛᱟᱦᱮᱸ ᱠᱟᱱᱟ᱾ ᱩᱱᱤ ᱫᱚ ᱢᱤᱫ ᱫᱤᱱ ᱧᱤᱫᱟᱹ ᱡᱚᱠᱷᱮᱡ ᱡᱤᱥᱩ ᱴᱷᱮᱱ ᱦᱮᱡ ᱠᱟᱛᱮ ᱢᱮᱱ ᱠᱮᱫᱟ, "ᱮ ᱜᱩᱨᱩ, ᱟᱞᱮ ᱞᱮ ᱵᱟᱰᱟᱭᱟ ᱟᱢ ᱫᱚ ᱢᱤᱫᱴᱮᱱ ᱪᱮᱪᱮᱫ ᱤᱡ ᱞᱮᱠᱟ ᱤᱥᱥᱚᱨ ᱴᱷᱮᱱ ᱠᱷᱚᱱᱮᱢ ᱦᱮᱡ ᱟᱠᱟᱱᱟ᱾ ᱮᱱᱛᱮ ᱚᱠᱟ ᱠᱚ ᱦᱟᱦᱟᱲᱟ ᱠᱚᱣᱟᱜ ᱠᱟᱹᱢᱤ ᱟᱢᱮᱢ ᱠᱟᱹᱢᱤᱭᱮᱫ ᱠᱟᱱ, ᱚᱱᱟ ᱫᱚ ᱤᱥᱥᱚᱨ ᱥᱚᱸᱜᱮᱛᱮ ᱵᱟᱭ ᱛᱟᱦᱮᱱ ᱠᱷᱟᱱ ᱚᱠᱚᱭ ᱦᱚᱸ ᱚᱦᱚᱭ ᱠᱟᱹᱢᱤ ᱫᱟᱲᱮ ᱞᱮᱭᱟ᱾" ᱡᱤᱥᱩ ᱫᱚ ᱱᱤᱠᱩᱫᱤᱢᱩᱥ ᱮ ᱢᱮᱛᱟ ᱫᱮᱭᱟ, "ᱥᱟᱹᱨᱤᱜᱤᱧ ᱢᱮᱛᱟᱢ ᱠᱟᱱᱟ, ᱡᱟᱦᱟᱸᱭ ᱦᱚᱲ ᱫᱚᱥᱟᱨ ᱠᱟᱨᱛᱮ ᱵᱟᱭ ᱡᱟᱱᱟᱢ ᱞᱮᱱᱠᱷᱟᱱ ᱤᱥᱥᱚᱨᱟᱜ ᱨᱟᱡᱽ ᱫᱚ ᱚᱦᱚᱭ ᱧᱮᱞ ᱫᱟᱲᱮ ᱠᱮᱭᱟ᱾" ᱱᱚᱰᱮ ᱯᱨᱚᱵᱷᱩ ᱪᱮᱫ ᱮ ᱢᱮᱱ ᱠᱮᱫᱟ? ᱡᱟᱦᱟᱸᱭ ᱫᱚᱥᱟᱨ ᱠᱟᱨᱛᱮ ᱵᱟᱭ ᱡᱟᱱᱟᱢᱚᱜ, ᱩᱱᱤ ᱫᱚ ᱤᱥᱥᱚᱨᱟᱜ ᱨᱟᱡᱽ ᱧᱮᱞ ᱦᱚᱸ ᱵᱟᱭ ᱧᱮᱞ ᱫᱟᱲᱮᱭᱟᱜᱼᱟ᱾ ᱛᱚᱵᱮ ᱤᱱᱟᱹ ᱛᱟᱭᱚᱢ ᱞᱟᱦᱟ ᱥᱮᱫ ᱮ ᱢᱮᱱᱫᱟ, ᱩᱱᱨᱮ ᱱᱤᱠᱩᱫᱤᱢᱚᱥ ᱫᱚ ᱩᱱᱤᱭᱮ ᱢᱮᱛᱟ ᱫᱮᱭᱟ, "ᱢᱟᱱᱣᱟ ᱫᱚ ᱦᱚᱲᱢᱚ ᱠᱟᱛᱮ ᱪᱤᱠᱟᱛᱮ ᱟᱨᱦᱚᱸᱭ ᱡᱟᱱᱟᱢ ᱫᱟᱲᱮᱭᱟᱜᱼᱟ? ᱫᱚᱥᱟᱨ ᱫᱷᱟᱣ ᱮᱸᱜᱟᱛᱟᱜ ᱠᱩᱠᱷᱤ ᱨᱮ ᱵᱚᱞᱚ ᱨᱩᱣᱟᱹᱲᱚᱜ ᱛᱮ ᱩᱱᱤ ᱫᱚ ᱪᱮᱫ ᱟᱨᱦᱚᱸᱭ ᱡᱟᱱᱟᱢ ᱫᱟᱲᱮᱭᱟᱜᱼᱟ?" ᱱᱩᱭ ᱦᱟᱲᱟᱢ ᱦᱚᱲ ᱫᱚ ᱵᱟᱭ ᱵᱩᱡᱷᱟᱹᱣ ᱫᱟᱲᱮᱭᱟᱜ ᱠᱟᱱᱟ᱾ ᱡᱤᱥᱩ ᱢᱟᱹᱥᱤ ᱢᱮᱛᱟ ᱫᱮᱭᱟ, ᱢᱤᱫᱴᱮᱱ ᱦᱚᱲ ᱛᱤᱱ ᱫᱷᱟᱹᱵᱤᱡ ᱫᱚᱥᱟᱨ ᱠᱟᱨᱛᱮ ᱵᱟᱭ ᱡᱟᱱᱟᱢᱚᱜ, ᱤᱥᱚᱨᱟᱜ ᱨᱟᱡᱽ ᱫᱚ ᱵᱟᱭ ᱧᱮᱞ ᱫᱟᱲᱮᱭᱟᱜᱼᱟ᱾ ᱟᱫᱚ ᱱᱩᱭ ᱦᱟᱲᱟᱢ ᱦᱚᱲ ᱫᱚᱭ ᱢᱮᱱᱫᱟ, "ᱦᱟᱭ ᱨᱮ, ᱤᱧ ᱫᱚ ᱪᱤᱠᱟᱛᱮ ᱟᱨ ᱢᱤᱫ ᱫᱚᱢ ᱫᱚᱥᱟᱨ ᱠᱟᱨ ᱛᱮᱫᱚᱧ ᱡᱟᱱᱟᱢᱚᱜᱼᱟ? ᱪᱤᱠᱟ ᱟᱨ ᱢᱤᱫ ᱫᱚᱢ ᱜᱚᱜᱚᱣᱟᱜ ᱠᱩᱠᱷᱤ ᱨᱮᱧ ᱪᱟᱞᱟᱣ ᱨᱩᱣᱟᱹᱲᱚᱜᱼᱟ?" ᱟᱫᱚ ᱚᱱᱟ ᱨᱮᱱᱟᱝ ᱨᱚᱲ ᱨᱩᱣᱟᱹᱲ ᱨᱮ ᱯᱨᱚᱵᱷᱩ ᱡᱤᱥᱩ ᱢᱟᱹᱥᱤ ᱪᱮᱫ ᱮ ᱢᱮᱛᱟ ᱫᱮᱭᱟ? 5ᱭᱟᱜ ᱠᱟᱹᱞᱤ ᱨᱮ ᱢᱮᱱ ᱮᱫᱟ, ᱡᱤᱥᱩᱭ ᱢᱮᱱ ᱠᱮᱫᱟ, "ᱥᱟᱹᱨᱤᱜᱤᱧ ᱢᱮᱛᱟᱢ ᱠᱟᱱᱟ, ᱫᱟᱜ ᱟᱨ ᱥᱚᱱᱚᱛ ᱡᱤᱣ ᱠᱷᱚᱱ ᱵᱟᱭ ᱡᱟᱱᱟᱢ ᱞᱮᱱᱠᱷᱟᱱ ᱚᱠᱚᱭ ᱦᱚᱸ ᱤᱥᱚᱨᱟᱜ ᱨᱟᱡᱽ ᱛᱮ ᱚᱦᱚᱭ ᱵᱚᱞᱚ ᱫᱟᱲᱮ ᱞᱮᱱᱟ᱾" ᱢᱟᱱᱣᱟ ᱠᱷᱚᱱ ᱡᱟᱱᱟᱢᱤᱡ ᱫᱚ ᱢᱟᱱᱣᱟ ᱜᱮ, ᱟᱨ ᱡᱤᱣ ᱠᱷᱚᱱ ᱡᱟᱱᱟᱢᱤᱡ ᱫᱚ ᱡᱤᱣ ᱜᱮ᱾ ᱡᱚᱛᱚ ᱦᱚᱲ ᱵᱚᱱ ᱢᱮᱱᱟ, ᱢᱟᱱᱣᱟ ᱠᱷᱚᱱ ᱡᱟᱱᱟᱢᱤᱡ ᱫᱚ ᱢᱟᱱᱣᱟ ᱜᱮ, ᱟᱨ ᱡᱤᱣ ᱠᱷᱚᱱ ᱡᱟᱱᱟᱢᱤᱡ ᱫᱚ ᱡᱤᱣ ᱜᱮ᱾ ᱛᱤᱨᱮ ᱤᱧ ᱜᱚᱜᱚᱣᱟᱜ ᱠᱩᱠᱷᱤ ᱠᱷᱚᱱ ᱤᱧ ᱡᱟᱱᱟᱢᱮᱱ, ᱡᱟᱦᱟᱸ ᱛᱤᱱᱟᱹᱜ ᱜᱤᱧ ᱰᱮᱫ ᱰᱮᱫ ᱤᱧ ᱡᱟᱱᱟᱢ ᱞᱮᱱ, ᱵᱟᱹᱨᱩᱰᱟᱝ ᱞᱮᱠᱟᱧ ᱡᱟᱱᱟᱢ ᱞᱮᱱ, ᱡᱟᱦᱟᱸ ᱞᱮᱠᱟ ᱜᱤᱧ ᱡᱟᱱᱟᱢ ᱞᱮᱱ, ᱡᱟᱱᱟᱢ ᱞᱮᱱᱟᱹᱧ, ᱦᱮᱸ ᱥᱮ ᱵᱟᱝ? ᱚᱱᱟ ᱛᱮᱜᱮ ᱛᱚ ᱛᱮᱦᱮᱧ ᱱᱚᱰᱮ ᱢᱤᱱᱟᱹᱧᱟ᱾ ᱛᱚᱵᱮ ᱚᱱᱟᱴᱟᱜ ᱡᱟᱱᱟᱢ ᱫᱚ ᱪᱮᱫ ᱠᱟᱱᱟ? ᱢᱟᱱᱣᱟ ᱠᱷᱚᱱ ᱡᱟᱱᱟᱢ᱾ ᱟᱨ ᱢᱟᱱᱣᱟ ᱠᱷᱚᱱ ᱡᱟᱱᱟᱢᱤᱡ ᱫᱚ ᱪᱮᱫ ᱮ ᱦᱩᱭᱩᱜ ᱠᱟᱱᱟ? ᱢᱟᱱᱣᱟᱭ ᱦᱩᱭᱩᱜ ᱠᱟᱱᱟ᱾ ᱢᱮᱱᱠᱷᱟᱱ ᱡᱤᱣ ᱠᱷᱚᱱ ᱡᱟᱱᱟᱢᱤᱡ ᱫᱚ ᱡᱤᱣᱮ ᱦᱩᱭᱩᱜᱼᱟ᱾ ᱛᱚᱵᱮ ᱡᱤᱣ ᱠᱷᱚᱱ ᱡᱟᱱᱟᱢᱚᱜ ᱵᱟᱵᱚᱛ ᱱᱚᱰᱮ ᱫᱚ ᱯᱨᱚᱵᱷᱩ ᱫᱚᱭ ᱜᱟᱞᱢᱟᱨᱟᱜ ᱠᱟᱱᱟ᱾ ᱯᱨᱚᱵᱷᱩ ᱡᱤᱥᱩ ᱢᱟᱹᱥᱤ ᱫᱚ ᱪᱮᱫ ᱵᱟᱵᱚᱛ ᱮ ᱜᱟᱞᱢᱟᱨᱟᱜ ᱠᱟᱱᱟ? ᱡᱤᱣ ᱠᱷᱚᱱ ᱡᱟᱱᱟᱢᱚᱜ ᱵᱟᱵᱚᱛ᱾ ᱛᱚᱵᱮ ᱡᱤᱣ ᱠᱷᱚᱱ ᱡᱟᱱᱟᱢᱚᱜ ᱨᱮᱱᱟᱜ ᱢᱟᱱᱮ ᱫᱚ ᱪᱮᱫ ᱠᱟᱱᱟ? ᱡᱤᱣ ᱠᱷᱚᱱ ᱡᱟᱱᱟᱢᱚᱜ ᱨᱮᱱᱟᱜ ᱢᱟᱱᱮ ᱫᱚ ᱱᱚᱣᱟ ᱠᱟᱱᱟ, ᱢᱤᱫᱴᱮᱱ ᱦᱚᱲ ᱚᱠᱟ ᱦᱤᱞᱳᱜ ᱯᱨᱚᱵᱷᱩ ᱡᱤᱥᱩ ᱢᱟᱹᱥᱤ ᱟᱸᱜᱚᱪ ᱮᱫᱮ ᱠᱟᱱ ᱟᱡ ᱨᱮᱱ ᱵᱟᱵᱟᱧᱪᱟᱣᱤᱡ ᱢᱮᱱ ᱠᱟᱛᱮ, ᱩᱱ ᱦᱤᱞᱳᱜ ᱩᱱᱤ ᱫᱚ ᱤᱥᱥᱚᱨ ᱨᱮᱱ ᱜᱤᱫᱽᱨᱟᱹᱭ ᱦᱩᱭᱩᱜ ᱠᱟᱱᱟ᱾ ᱟᱹᱰᱤ ᱟᱹᱰᱤ ᱢᱚᱡᱽ ᱛᱮ ᱟᱸᱡᱚᱢ ᱛᱟᱵᱚᱱ ᱯᱮ, ᱴᱷᱤᱠ ᱜᱮᱭᱟ? ᱛᱮᱦᱮᱧ ᱟᱹᱰᱤ ᱛᱮᱫ, ᱟᱹᱰᱤ ᱛᱮᱫ, ᱟᱹᱰᱤ ᱫᱟᱢᱟᱱᱟᱜ ᱠᱟᱛᱷᱟ ᱱᱚᱰᱮ ᱞᱟᱹᱞᱟᱹᱭ ᱥᱟᱱᱟᱭᱮᱫᱤᱧ ᱠᱟᱱᱟ᱾ ᱟᱹᱰᱤ ᱛᱮᱫ ᱟᱹᱰᱤ ᱟᱥᱚᱞ ᱠᱟᱛᱷᱟ ᱵᱚᱱ ᱜᱟᱞᱢᱟᱨᱟᱜ ᱠᱟᱱᱟ᱾ ᱱᱚᱣᱟ ᱵᱚᱱ ᱪᱮᱫ ᱞᱮᱠᱷᱟᱱ ᱫᱚ ᱮᱠᱫᱚᱢ ᱵᱚᱱ ᱫᱤᱲᱦᱟᱹ ᱤᱫᱤᱜᱼᱟ᱾ ᱪᱮᱫ ᱞᱮᱠᱟ ᱱᱚᱰᱮ ᱵᱟᱵᱟ ᱢᱮᱱᱫᱟ, ᱫᱤᱲᱦᱟᱹᱜ ᱟᱵᱚᱱ, ᱦᱮᱸ, ᱚᱱᱟ ᱵᱚᱱ ᱫᱤᱲᱦᱟᱹ ᱤᱫᱤᱜᱼᱟ᱾ ᱛᱚᱵᱮ ᱛᱤᱨᱮ ᱤᱧ ᱜᱚᱜᱚᱣᱟᱜ ᱠᱩᱠᱷᱤ ᱠᱷᱚᱱ ᱤᱧ ᱡᱟᱱᱟᱢᱮᱱ, ᱚᱱᱟ ᱫᱚ ᱢᱟᱱᱣᱟᱣᱟᱜ ᱡᱟᱱᱟᱢ ᱦᱩᱭᱱᱟ᱾ ᱟᱨ ᱚᱠᱟ ᱦᱤᱞᱳᱜ ᱤᱧ ᱫᱚ ᱢᱟᱱᱣᱟᱣᱟᱜ ᱡᱟᱱᱟᱢᱤᱧ ᱦᱟᱛᱟᱣ ᱠᱮᱫ, ᱩᱱ ᱦᱤᱞᱳᱜ ᱤᱧ ᱫᱚ ᱤᱧ ᱜᱚ ᱟᱨ ᱤᱧ ᱵᱟᱵᱟ ᱨᱮᱱ ᱜᱤᱫᱽᱨᱟᱹᱧ ᱦᱩᱭᱱᱟ᱾ ᱚᱠᱟ ᱦᱤᱞᱳᱜ ᱢᱟᱱᱣᱟ ᱨᱩᱯ ᱨᱮᱧ ᱡᱟᱱᱟᱢ ᱞᱮᱱ, ᱢᱟᱱᱣᱟᱣᱟᱜ ᱡᱟᱱᱟᱢᱤᱧ ᱦᱟᱛᱟᱣ ᱞᱮᱱ, ᱩᱱ ᱦᱤᱞᱳᱜ ᱤᱧ ᱫᱚ ᱤᱧ ᱜᱚᱜᱚ ᱟᱨ ᱤᱧ ᱵᱟᱵᱟ ᱨᱮᱱ ᱜᱤᱫᱽᱨᱟᱹᱧ ᱦᱩᱭᱱᱟ᱾ ᱟᱨ ᱚᱠᱟ ᱦᱤᱞᱳᱜ ᱯᱨᱚᱵᱷᱩ ᱡᱤᱥᱩ ᱢᱟᱹᱥᱤ ᱟᱸᱜᱚᱪ ᱤᱫᱤ ᱠᱟᱱ ᱵᱚᱱ, ᱩᱱ ᱦᱤᱞᱳᱜ ᱫᱚ ᱟᱵᱚ ᱚᱠᱚᱭ ᱨᱮᱱ ᱜᱤᱫᱽᱨᱟᱹ ᱵᱚᱱ ᱦᱩᱭᱩᱜ ᱠᱟᱱᱟ? ᱤᱥᱥᱚᱨ ᱨᱮᱱ ᱜᱤᱫᱽᱨᱟᱹ ᱵᱚᱱ ᱦᱩᱭᱩᱜ ᱠᱟᱱᱟ᱾ ᱮᱱᱛᱮ ᱡᱚᱦᱚᱱ ᱨᱮᱱᱟᱝ ᱯᱟᱹᱦᱤᱞ ᱦᱟᱹᱴᱤᱧ ᱨᱮᱱᱟᱝ 12 ᱠᱟᱹᱞᱤ ᱨᱮ ᱪᱮᱫ ᱮ ᱢᱮᱱᱫᱟ? ᱛᱤᱱᱟᱹᱜ ᱦᱚᱲ ᱩᱱᱤ ᱠᱚ ᱟᱸᱜᱚᱪ ᱠᱮᱫᱮ᱾ ᱚᱠᱚᱭ ᱠᱚ ᱟᱸᱜᱚᱪ ᱠᱮᱫᱮ? ᱡᱤᱥᱩ ᱢᱟᱹᱥᱤ ᱠᱚ ᱟᱸᱜᱚᱪ ᱠᱮᱫᱮ᱾ ᱛᱤᱱᱟᱹᱜ ᱦᱚᱲ ᱩᱱᱤ ᱠᱚ ᱟᱸᱜᱚᱪ ᱠᱮᱫᱮ, ᱩᱱᱠᱩ ᱡᱚᱛᱚ ᱫᱚ ᱤᱥᱥᱚᱨ ᱨᱮᱱ ᱜᱤᱫᱽᱨᱟᱹ ᱦᱩᱭᱩᱜ ᱨᱮᱱᱟᱝ ᱮᱠᱛᱤᱭᱟᱹᱨᱤ ᱮᱢᱟᱫ ᱠᱚᱣᱟ᱾ ᱡᱟᱦᱟᱸ ᱦᱤᱞᱳᱜ ᱢᱤᱫᱴᱮᱱ ᱦᱚᱲ ᱯᱨᱚᱵᱷᱩ ᱡᱤᱥᱩ ᱢᱟᱹᱥᱤ ᱟᱡ ᱨᱮᱱ ᱵᱟᱵᱟᱧᱪᱟᱣᱤᱡ ᱢᱮᱱ ᱠᱟᱛᱮ ᱟᱸᱜᱚᱪ ᱤᱫᱤ ᱠᱟᱱ, ᱩᱱ ᱦᱤᱞᱳᱜ ᱠᱷᱚᱱ ᱩᱱᱤ ᱫᱚ ᱚᱠᱚᱭ ᱦᱩᱭᱩᱜ ᱠᱟᱱᱟ? ᱤᱥᱥᱚᱨ ᱨᱮᱱ ᱜᱤᱫᱽᱨᱟᱹᱭ ᱦᱩᱭᱩᱜ ᱠᱟᱱᱟ᱾ ᱢᱟᱱᱣᱟ ᱠᱷᱚᱱ ᱡᱟᱱᱟᱢᱮᱱ ᱤᱭᱟᱹᱛᱮ ᱤᱧ ᱫᱚ ᱤᱧ ᱜᱚ ᱵᱟᱵᱟ ᱨᱮᱱ ᱜᱤᱫᱽᱨᱟᱹᱧ ᱦᱩᱭᱱᱟ᱾ ᱟᱨ ᱚᱠᱟ ᱦᱤᱞᱳᱜ ᱤᱧ ᱡᱤᱥᱩ ᱢᱟᱹᱥᱤᱧ ᱟᱸᱜᱚᱪ ᱠᱮᱫᱮ, ᱩᱱ ᱦᱤᱞᱳᱜ ᱤᱧ ᱫᱚ ᱡᱤᱣᱤ ᱥᱮᱫ ᱞᱮᱠᱟᱛᱮᱧ ᱡᱟᱱᱟᱢᱮᱱ ᱛᱮ ᱤᱥᱥᱚᱨ ᱨᱮᱱ ᱜᱤᱫᱽᱨᱟᱹᱧ ᱦᱩᱭᱱᱟ᱾ ᱵᱩᱡᱽ ᱠᱮᱫᱟ ᱵᱚᱱ? ᱟᱯᱮ ᱪᱮᱠᱟ ᱡᱤᱣᱤ ᱥᱮᱫ ᱛᱮᱯᱮ ᱡᱟᱱᱟᱢ ᱟᱠᱟᱱᱟ ᱥᱮ ᱵᱟᱝ? ᱪᱮᱫᱟᱜ ᱡᱮ ᱮᱱᱛᱮ ᱡᱤᱥᱩ ᱢᱟᱹᱥᱤ ᱯᱮ ᱟᱸᱜᱚᱪ ᱟᱠᱟᱫᱮ ᱠᱷᱟᱡ ᱡᱤᱣᱤ ᱥᱮᱫ ᱞᱮᱠᱟ ᱛᱮᱯᱮ ᱡᱟᱱᱟᱢ ᱟᱠᱟᱱᱟ᱾ ᱱᱟᱣᱟ ᱡᱟᱱᱟᱢ ᱵᱮᱜᱚᱨ ᱛᱮ ᱤᱥᱥᱚᱨᱟᱜ ᱨᱟᱡᱽ ᱫᱚ ᱚᱦᱚᱢ ᱵᱚᱞᱚ ᱫᱟᱲᱮᱭᱟᱜᱼᱟ᱾ ᱡᱤᱥᱩᱭ ᱢᱮᱱ ᱠᱮᱫᱟ, ᱱᱟᱣᱟ ᱡᱟᱱᱟᱢ ᱢᱤᱫᱴᱮᱱ ᱦᱚᱲ ᱵᱟᱭ ᱧᱟᱢ ᱟᱠᱟᱫ ᱠᱷᱟᱱ ᱩᱱᱤ ᱫᱚ ᱤᱥᱥᱚᱨᱟᱜ ᱨᱟᱡᱽ ᱛᱮᱫᱚ ᱛᱤᱥ ᱦᱚᱸ ᱵᱟᱭ ᱵᱚᱞᱚ ᱫᱟᱲᱮᱭᱟᱜᱼᱟ᱾ ᱟᱨ ᱱᱚᱜᱼᱚᱭ ᱱᱚᱣᱟ ᱱᱟᱣᱟ ᱡᱚᱱᱚᱢ ᱵᱟᱵᱚᱫ ᱜᱮ ᱯᱨᱚᱵᱷᱩ ᱡᱤᱥᱩ ᱢᱟᱹᱥᱤ ᱫᱚᱭ ᱜᱟᱞᱢᱟᱨᱟᱜ ᱠᱟᱱᱟ᱾ ᱟᱨ ᱚᱱᱟ ᱛᱮᱜᱮ ᱢᱤᱫᱴᱮᱱ ᱦᱚᱲᱮ ᱢᱮᱱ ᱠᱟᱫᱟ, ᱡᱟᱦᱟᱸᱭ ᱦᱚᱲ ᱡᱩᱫᱤ ᱵᱟᱨ ᱫᱚᱢᱮ ᱡᱟᱱᱟᱢᱚᱜ, ᱩᱱᱤ ᱫᱚ ᱢᱤᱫ ᱫᱚᱢᱮ ᱜᱩᱡᱩᱜᱼᱟ, ᱟᱨ ᱡᱟᱦᱟᱸᱭ ᱢᱤᱫ ᱫᱚᱢᱮ ᱡᱟᱱᱟᱢᱚᱜ, ᱩᱱᱤ ᱫᱚ ᱵᱟᱨ ᱫᱚᱢᱮ ᱜᱩᱡᱩᱜᱼᱟ᱾ ᱢᱟᱥᱮ ᱪᱮᱫ ᱤᱧ ᱨᱚᱲ ᱠᱮᱫᱟ, ᱛᱷᱚᱲᱟ ᱦᱩᱫᱤᱥ ᱛᱟᱵᱚᱱ ᱯᱮ᱾ ᱪᱮᱫ ᱤᱧ ᱨᱚᱲ ᱠᱮᱫᱟ? ᱡᱟᱦᱟᱸᱭ ᱵᱟᱨ ᱫᱚᱢᱮ ᱡᱟᱱᱟᱢᱚᱜ, ᱩᱱᱤ ᱛᱤᱱᱟᱹᱜ ᱫᱚᱢᱮ ᱜᱩᱡᱩᱜᱼᱟ? ᱢᱤᱫ ᱫᱚᱢᱮ ᱜᱩᱡᱩᱜᱼᱟ᱾ ᱟᱨ ᱡᱟᱦᱟᱸᱭ ᱢᱤᱫ ᱫᱚᱢᱮ ᱡᱟᱱᱟᱢᱚᱜ, ᱩᱱᱤ ᱫᱚ ᱛᱤᱱᱟᱹᱜ ᱫᱚᱢᱮ ᱜᱩᱡᱩᱜᱼᱟ? ᱵᱟᱨ ᱫᱚᱢᱮ ᱜᱩᱡᱩᱜᱼᱟ᱾ ᱟᱫᱚ ᱢᱤᱫ ᱵᱟᱨ ᱦᱚᱲ ᱫᱚᱯᱮ ᱦᱩᱫᱤᱥ ᱠᱟᱱᱟ, ᱟᱪᱪᱷᱟ, ᱱᱚᱣᱟ ᱫᱚ ᱪᱮᱫ ᱠᱟᱛᱷᱟ? ᱵᱟᱨ ᱫᱚᱢᱮ ᱡᱟᱱᱟᱢᱤᱡ ᱫᱚ ᱢᱤᱫ ᱫᱚᱢᱮ ᱜᱩᱡᱩᱜᱼᱟ, ᱟᱨ ᱢᱤᱫ ᱫᱚᱢ ᱡᱟᱱᱟᱢᱤᱡ ᱫᱚ ᱵᱟᱨ ᱫᱚᱢᱮ ᱜᱩᱡᱩᱜᱼᱟ᱾ ᱱᱚᱣᱟ ᱨᱮᱱᱟᱝ ᱵᱷᱮᱫ ᱤᱧ ᱞᱟᱹᱭ ᱟᱵᱚᱱ ᱠᱟᱱᱟ᱾ ᱚᱱᱟ ᱨᱮᱱᱟᱝ ᱵᱷᱮᱫ ᱫᱚ ᱱᱚᱣᱟ ᱠᱟᱱᱟ, ᱵᱟᱨᱭᱟ ᱡᱚᱱᱚᱢᱮᱢ ᱧᱟᱢ ᱟᱠᱟᱫ ᱠᱷᱟᱱ, ᱵᱟᱨᱭᱟ ᱡᱚᱱᱚᱢᱮᱢ ᱧᱟᱢ ᱟᱠᱟᱫ ᱠᱷᱟᱱ, ᱢᱚᱛᱞᱚᱵ ᱢᱟᱱᱣᱟᱣᱟᱜ ᱡᱚᱱᱚᱢ ᱟᱨ ᱡᱤᱣᱥᱤᱭᱟᱜ ᱡᱚᱱᱚᱢ, ᱢᱟᱱᱣᱟᱣᱟᱜ ᱡᱚᱱᱚᱢ ᱟᱨ ᱡᱤᱣᱥᱤᱭᱟᱜ ᱡᱚᱱᱚᱢ, ᱡᱩᱫᱤ ᱵᱟᱱᱟᱨ ᱡᱚᱱᱚᱢᱮᱢ ᱧᱟᱢ ᱟᱠᱟᱫ ᱠᱷᱟᱱ, ᱮᱠᱮᱱ ᱢᱤᱫ ᱫᱚᱢᱮᱢ ᱜᱩᱡᱩᱜᱼᱟ᱾ ᱪᱮᱫ, ᱛᱤᱥᱚᱜ? 70 ᱵᱚᱪᱷᱚᱨ ᱩᱢᱮᱨ ᱨᱮ, 80 ᱵᱚᱪᱷᱚᱨ ᱩᱢᱮᱨ ᱨᱮ ᱢᱤᱫ ᱫᱚᱢᱮᱢ ᱜᱩᱡᱩᱜᱼᱟ᱾ ᱫᱚᱥᱟᱨ ᱜᱩᱡᱩᱜ ᱚᱠᱟ ᱫᱚ ᱵᱟᱭᱵᱮᱞ ᱱᱚᱨᱚᱠ ᱥᱮᱸᱜᱮᱞ ᱨᱮ ᱪᱟᱞᱟᱜ ᱨᱮᱱᱟᱜ ᱠᱟᱛᱷᱟᱭ ᱨᱚᱲᱮᱫ ᱠᱟᱱ, ᱫᱚᱥᱟᱨ ᱜᱩᱡᱩᱜ ᱫᱚ ᱚᱠᱟᱴᱟᱜ ᱠᱟᱱᱟ? ᱱᱚᱨᱚᱠ ᱥᱮᱸᱜᱮᱞ ᱨᱮ ᱪᱟᱞᱟᱜ᱾ ᱤᱧᱤᱧ ᱪᱟᱞᱟᱜᱼᱟ? ᱟᱢᱮᱢ ᱪᱟᱞᱟᱜᱼᱟ? ᱵᱟᱢ ᱪᱟᱞᱟᱜᱼᱟ᱾ ᱪᱮᱫᱟᱜ ᱵᱟᱵᱚᱱ ᱪᱟᱞᱟᱜᱼᱟ? ᱮᱱᱛᱮ ᱟᱵᱚ ᱫᱚ ᱵᱟᱨ ᱫᱚᱢ ᱵᱚᱱ ᱡᱟᱱᱟᱢ ᱟᱠᱟᱱᱟ᱾ ᱦᱚᱲᱢᱚ ᱥᱮᱫ ᱞᱮᱠᱟ ᱛᱮᱵᱚᱱ ᱡᱟᱱᱟᱢ ᱟᱠᱟᱱᱟ ᱟᱨ ᱡᱤᱣᱤ ᱥᱮᱫ ᱞᱮᱠᱟ ᱛᱮᱵᱚᱱ ᱡᱟᱱᱟᱢ ᱟᱠᱟᱱᱟ᱾ ᱟᱨ ᱵᱟᱨ ᱫᱚᱢ ᱡᱟᱱᱟᱢᱮ ᱧᱟᱢ ᱟᱠᱟᱫ ᱦᱚᱲ ᱫᱚ ᱮᱠᱮᱱ ᱢᱤᱫ ᱫᱚᱢ ᱜᱮ ᱜᱩᱡᱩᱜᱼᱟ, ᱮᱠᱮᱱ ᱦᱚᱲᱢᱚ ᱥᱮᱭᱟᱜ ᱜᱩᱡᱩᱜ, ᱡᱤᱣᱤ ᱥᱮᱭᱟᱜ ᱜᱩᱡᱩᱜ ᱫᱚ ᱩᱱᱤ ᱫᱚ ᱵᱟᱝ ᱦᱩᱭᱩᱜ ᱛᱟᱭᱟ᱾ ᱢᱮᱱᱠᱷᱟᱱ ᱚᱱᱟ ᱡᱟᱭᱜᱟ ᱨᱮ ᱡᱩᱫᱤ ᱢᱤᱫᱴᱮᱱ ᱦᱚᱲ ᱮᱠᱮᱱ ᱢᱤᱫ ᱫᱷᱟᱣ ᱜᱮ ᱡᱟᱱᱟᱢ ᱟᱠᱟᱱ, ᱮᱠᱮᱱ ᱦᱚᱲᱢᱚ ᱥᱮᱭᱟᱜ ᱡᱟᱱᱟᱢ ᱦᱩᱭ ᱟᱠᱟᱱ ᱛᱟᱭ, ᱡᱤᱣᱤ ᱥᱮᱭᱟᱜ ᱡᱟᱱᱟᱢ ᱵᱟᱝ ᱦᱩᱭ ᱟᱠᱟᱱ ᱠᱷᱟᱱ, ᱩᱱᱤ ᱫᱚ ᱦᱚᱲᱢᱚ ᱥᱮᱫ ᱞᱮᱠᱟ ᱛᱮᱦᱚᱸᱭ ᱜᱩᱡᱩᱜᱼᱟ ᱟᱨ ᱡᱤᱣᱤ ᱥᱮᱫ ᱞᱮᱠᱟ ᱛᱮᱦᱚᱸᱭ ᱜᱩᱡᱩᱜᱼᱟ᱾ ᱢᱚᱛᱞᱚᱵ ᱩᱱᱤ ᱫᱚ ᱚᱱᱟ ᱡᱟᱭᱡᱩᱜᱽ ᱱᱚᱨᱚᱠ ᱥᱮᱸᱜᱮᱞ ᱨᱮ ᱪᱟᱞᱟᱜᱼᱟ᱾ ᱛᱚᱵᱮ ᱱᱚᱰᱮ ᱵᱚᱱ ᱜᱟᱞᱢᱟᱨᱟᱣ ᱠᱮᱫᱟ, ᱡᱟᱦᱟᱸᱭ ᱦᱚᱲᱢᱚ ᱥᱮᱭᱟᱜ ᱡᱟᱱᱟᱢᱮ ᱧᱟᱢ ᱟᱠᱟᱫ ᱦᱚᱲ ᱡᱩᱫᱤ ᱵᱟᱭ ᱦᱟᱨᱟᱜ ᱠᱟᱱ ᱠᱷᱟᱡ, ᱠᱩᱥᱤ ᱟᱨ ᱨᱟᱹᱥᱠᱟᱹ ᱨᱮᱱᱟᱜ ᱠᱟᱛᱷᱟ ᱠᱟᱱᱟ? ᱵᱟᱝ ᱠᱟᱱᱟ᱾ ᱚᱱᱠᱟ ᱞᱮᱠᱟᱜᱮ ᱡᱤᱣ ᱥᱮᱫ ᱞᱮᱠᱟᱛᱮ ᱡᱟᱦᱟᱸᱭᱮ ᱡᱟᱱᱟᱢ ᱟᱠᱟᱱ, ᱩᱱᱤ ᱦᱚᱸ ᱡᱤᱣ ᱥᱮᱫ ᱞᱮᱠᱟᱛᱮ ᱦᱟᱨᱟ ᱵᱩᱨᱩᱜ ᱦᱩᱭᱩᱜ ᱛᱟᱭᱟ᱾ ᱛᱚᱵᱮ ᱛᱮᱦᱮᱧ ᱱᱚᱣᱟ ᱵᱚᱱ ᱜᱟᱞᱢᱟᱨᱟᱜᱼᱟ, ᱡᱤᱣ ᱥᱮᱫ ᱛᱮ ᱦᱟᱨᱟ ᱵᱩᱨᱩᱜ ᱞᱟᱹᱜᱤᱫ ᱫᱚ ᱪᱮᱫ ᱪᱮᱠᱟᱭ ᱦᱩᱭᱩᱜ ᱛᱟᱵᱚᱱᱟ? ᱦᱚᱲᱢᱚ ᱥᱮᱫ ᱛᱮ ᱦᱟᱨᱟ ᱵᱩᱨᱩᱜ ᱞᱟᱹᱜᱤᱫ ᱪᱮᱫ ᱯᱮ ᱪᱮᱠᱟᱭᱟ ᱟᱯᱮ? ᱡᱚᱢᱟᱯᱮ᱾ ᱪᱮᱫ ᱯᱮ ᱡᱚᱢᱟ? ᱫᱟᱠᱟ, ᱩᱛᱩ, ᱦᱮᱸ ᱥᱮ ᱵᱟᱝ? ᱡᱤᱞ ᱩᱛᱩ᱾ ᱚᱠᱚᱭ ᱢᱮᱱ ᱠᱮᱫ ᱛᱮᱦᱮᱧ ᱫᱚ ᱪᱮᱫ ᱠᱚ ᱩᱛᱩᱭᱮᱫᱟ? ᱡᱤᱞ ᱩᱛᱩᱭᱮᱫ ᱠᱷᱟᱱ ᱠᱚ ᱟᱹᱰᱤ ᱠᱩᱥᱤ, ᱦᱮᱸ ᱥᱮ ᱵᱟᱝ? ᱦᱮᱸ? ᱥᱮ ᱛᱤᱱᱟᱹᱜ ᱦᱚᱲ ᱛᱮᱦᱮᱧ ᱫᱚ ᱛᱤᱠᱤᱱ ᱫᱟᱠᱟ ᱵᱟᱯᱮ ᱡᱚᱢ ᱛᱟᱵᱚᱱᱟ? ᱢᱟᱥᱮ ᱛᱤ ᱛᱩᱞ ᱯᱮ, ᱡᱟᱦᱟᱸᱭ ᱵᱟᱯᱮ ᱡᱚᱢ ᱦᱚᱲ᱾ ᱡᱚᱛᱚ ᱦᱚᱲ ᱜᱮᱵᱚᱱ ᱡᱚᱢᱟ, ᱦᱮᱸ ᱥᱮ ᱵᱟᱝ? ᱮᱱᱛᱮ ᱵᱟᱵᱚᱱ ᱡᱚᱢ ᱞᱮᱠᱷᱟᱱ ᱫᱚ ᱵᱟᱵᱚᱱ ᱦᱟᱨᱟ ᱵᱩᱨᱩ ᱫᱟᱲᱮᱭᱟᱜᱼᱟ᱾ ᱛᱚᱵᱮ ᱡᱤᱣ ᱥᱮᱫ ᱞᱮᱠᱟᱛᱮ ᱦᱟᱨᱟ ᱵᱩᱨᱩ ᱞᱟᱹᱜᱤᱫ ᱫᱚ ᱪᱮᱫ ᱵᱚᱱ ᱡᱚᱢᱟ? ᱡᱤᱣ ᱥᱮᱫ ᱞᱮᱠᱟᱛᱮ ᱦᱟᱨᱟ ᱵᱩᱨᱩ ᱞᱟᱹᱜᱤᱫ ᱫᱚ ᱤᱥᱚᱨᱟᱜ ᱠᱟᱛᱷᱟ, ᱵᱟᱭᱵᱮᱞ ᱡᱚᱢ ᱦᱩᱭᱩᱜ ᱛᱟᱵᱚᱱᱟ᱾ ᱫᱮᱞᱟ ᱵᱚᱱ ᱧᱮᱞᱟ ᱢᱤᱫ ᱵᱟᱨ ᱡᱤᱱᱤᱥ ᱠᱚ, ᱤᱥᱚᱨᱟᱜ ᱠᱟᱛᱷᱟ ᱵᱟᱵᱚᱛ ᱪᱮᱫ ᱮ ᱢᱮᱱ ᱮᱫᱟ᱾ ᱤᱥᱚᱨᱟᱜ ᱠᱟᱛᱷᱟ ᱵᱟᱵᱚᱛ ᱮ ᱢᱮᱱ ᱮᱫᱟ, ᱤᱥᱚᱨᱟᱜ ᱠᱟᱛᱷᱟ ᱵᱟᱭᱵᱮᱞ ᱫᱚ ᱡᱤᱣ ᱥᱮᱭᱟᱜ ᱡᱚᱢᱟᱜ ᱠᱟᱱᱟ᱾ ᱡᱚᱛᱚ ᱦᱚᱲ ᱵᱚᱱ ᱢᱮᱱᱟ, ᱡᱚᱛᱚ ᱦᱚᱲ ᱵᱚᱱ ᱢᱮᱱᱟ, ᱤᱥᱚᱨᱟᱜ ᱠᱟᱛᱷᱟ ᱵᱟᱭᱵᱮᱞ ᱫᱚ ᱡᱤᱣ ᱥᱮᱭᱟᱜ ᱡᱚᱢᱟᱜ ᱠᱟᱱᱟ᱾ ᱟᱨ ᱢᱤᱫ ᱫᱚᱢ ᱵᱚᱱ ᱢᱮᱱᱟ, ᱤᱥᱚᱨᱟᱜ ᱠᱟᱛᱷᱟ ᱫᱚ ᱡᱤᱣ ᱥᱮᱭᱟᱜ ᱡᱚᱢᱟᱜ ᱠᱟᱱᱟ᱾ ᱟᱨ ᱡᱩᱫᱤ ᱡᱤᱣ ᱥᱮᱫ ᱞᱮᱠᱟᱛᱮ ᱦᱟᱨᱟᱜ ᱮᱢ ᱢᱮᱱᱮᱫ ᱠᱷᱟᱱ ᱫᱚ ᱤᱥᱚᱨᱟᱜ ᱠᱟᱛᱷᱟ ᱡᱚᱢ ᱦᱩᱭᱩᱜ ᱛᱟᱢᱟ᱾ ᱟᱫᱚ ᱵᱟᱭᱵᱮᱞ ᱫᱚ ᱪᱮᱫ ᱞᱮᱠᱟᱛᱮᱢ ᱡᱚᱢᱟ? ᱚᱱᱠᱟ? ᱵᱟᱝ, ᱚᱱᱟ ᱫᱚ ᱯᱟᱲᱦᱟᱣ ᱠᱟᱛᱮ᱾ ᱟᱨ ᱡᱩᱫᱤ ᱟᱢ ᱯᱟᱲᱦᱟᱣ ᱵᱟᱢ ᱵᱟᱰᱟᱭ ᱠᱷᱟᱡ, ᱟᱢᱨᱮᱱ ᱜᱤᱫᱽᱨᱟᱹ ᱠᱚ ᱢᱮᱛᱟ ᱠᱚ, "ᱯᱟᱲᱦᱟᱣ ᱟᱸᱡᱚᱢᱟᱹᱧ ᱯᱮ᱾" ᱟᱨ ᱵᱟᱝᱠᱷᱟᱡ ᱱᱤᱛᱚᱜ ᱢᱟ ᱟᱹᱰᱤ ᱩᱛᱟᱹᱨ ᱚᱰᱤᱭᱳ ᱵᱟᱭᱵᱮᱞ ᱠᱚ ᱢᱮᱱᱟᱜ᱾ ᱫᱮᱞᱟ ᱵᱚᱱ ᱧᱮᱞᱟ ᱢᱤᱫ ᱵᱟᱨ ᱠᱟᱛᱷᱟ ᱤᱥᱚᱨᱟᱜ ᱥᱟᱥᱛᱚᱨ ᱵᱟᱵᱚᱛ ᱪᱮᱫ ᱮ ᱢᱮᱱᱫᱟ᱾ ᱯᱟᱹᱦᱤᱞ ᱯᱟᱛᱨᱟᱥ ᱨᱮᱱᱟᱜ ᱫᱚᱥᱟᱨ ᱦᱟᱹᱴᱤᱧ ᱨᱮᱭᱟᱜ ᱫᱚᱥᱟᱨ ᱠᱟᱹᱞᱤ᱾ ᱯᱟᱹᱦᱤᱞ ᱯᱟᱛᱨᱟᱥ ᱫᱚᱥᱟᱨ ᱦᱟᱹᱴᱤᱧ ᱨᱮᱭᱟᱜ ᱫᱚᱥᱟᱨ ᱠᱟᱹᱞᱤ, ᱚᱸᱰᱮ ᱱᱚᱝᱠᱟᱭ ᱢᱮᱱᱮᱫ ᱠᱟᱱᱟ, ᱱᱟᱣᱟ ᱡᱟᱱᱟᱢ ᱵᱟᱞᱮ ᱜᱤᱫᱽᱨᱟᱹ ᱞᱮᱠᱟ ᱟᱯᱮᱭᱟᱜ ᱡᱤᱣ ᱨᱮ ᱦᱟᱨᱟ ᱨᱟᱠᱟᱵᱚᱜ ᱞᱟᱹᱜᱤᱫ ᱠᱷᱟᱹᱴᱤ ᱛᱚᱣᱟ ᱧᱟᱢ ᱨᱮᱭᱟᱜ ᱜᱟᱜᱚᱡᱚᱜ ᱯᱮ᱾ ᱟᱨ ᱢᱤᱫ ᱫᱚᱢ ᱤᱧ ᱯᱟᱲᱦᱟᱣ ᱮᱫᱟ, ᱪᱮᱫ ᱢᱮᱱ ᱮᱫᱟ? ᱛᱚᱵᱮ ᱱᱚᱰᱮ ᱢᱮᱱᱫᱟ, ᱱᱟᱣᱟ ᱡᱟᱱᱟᱢ ᱵᱟᱞᱮ ᱜᱤᱫᱽᱨᱟᱹ ᱞᱮᱠᱟ ᱟᱯᱮᱭᱟᱜ ᱡᱤᱣ ᱨᱮ ᱦᱟᱨᱟ ᱨᱟᱠᱟᱵᱚᱜ ᱞᱟᱹᱜᱤᱫ ᱠᱷᱟᱹᱴᱤ ᱛᱚᱣᱟ ᱧᱟᱢ ᱨᱮᱭᱟᱜ ᱜᱟᱜᱚᱡᱚᱜ ᱯᱮ, ᱡᱮᱢᱚᱱ ᱚᱱᱟᱛᱮ ᱦᱟᱨᱟ ᱨᱟᱠᱟᱵᱚᱜ ᱛᱮ ᱯᱩᱨᱟᱹᱯᱩᱨᱤ ᱵᱟᱧᱪᱟᱣᱚᱜ ᱥᱮᱡ ᱯᱮ ᱞᱟᱦᱟ ᱤᱫᱤᱜ᱾ ᱟᱵᱚ ᱫᱚ ᱩᱱᱠᱩ ᱱᱟᱣᱟ ᱵᱟᱞᱮ ᱜᱤᱫᱽᱨᱟᱹ ᱪᱮᱫ ᱞᱮᱠᱟ ᱛᱚᱣᱟ ᱵᱚᱱ ᱡᱚᱢ ᱦᱚᱪᱚ ᱠᱚ, ᱚᱱᱠᱟ ᱜᱮ ᱟᱵᱚ ᱛᱤᱱᱟᱹᱜ ᱱᱟᱣᱟ ᱡᱚᱱᱚᱢ ᱵᱚᱱ ᱧᱟᱢ ᱟᱠᱟᱫ ᱦᱚᱲ ᱫᱚ ᱤᱥᱥᱚᱨᱟᱜ ᱠᱟᱛᱷᱟ ᱟᱸᱡᱚᱢ ᱡᱟᱹᱨᱩᱲ ᱠᱟᱱᱟ᱾ ᱤᱥᱥᱚᱨᱟᱜ ᱠᱟᱛᱷᱟ ᱟᱵᱚᱣᱟᱜ ᱢᱚᱱᱮ ᱨᱮ ᱵᱷᱚᱨᱟᱣ ᱡᱟᱹᱨᱩᱲ ᱠᱟᱱᱟ᱾ ᱚᱱᱟᱛᱮ ᱜᱤᱨᱡᱟᱹ ᱪᱟᱞᱟᱜ ᱫᱚ ᱦᱩᱭᱩᱜ ᱜᱮᱭᱟ, ᱦᱮᱸ ᱥᱮ ᱵᱟᱝ? ᱚᱠᱟ ᱠᱚᱨᱮ ᱤᱥᱥᱚᱨᱟᱜ ᱠᱟᱛᱷᱟ ᱵᱚᱱ ᱟᱸᱡᱚᱢ ᱫᱟᱲᱮᱭᱟᱜᱼᱟ? ᱢᱟᱥᱮ ᱞᱟᱹᱭ ᱯᱮ ᱛᱟᱵᱚᱱ ᱯᱮ᱾ ᱜᱤᱨᱡᱟᱹ ᱵᱚᱱ ᱪᱟᱞᱟᱜ ᱠᱟᱱ, ᱚᱸᱰᱮ ᱵᱚᱱ ᱟᱸᱡᱚᱢ ᱫᱟᱲᱮᱭᱟᱜᱼᱟ᱾ ᱤᱱᱟᱹ ᱛᱟᱭᱚᱢ ᱟᱨ ᱚᱠᱟ ᱠᱚᱨᱮ? ᱠᱚᱡᱚᱝ ᱥᱟᱵᱷᱟ ᱨᱮᱵᱚᱱ ᱪᱟᱞᱟᱜ ᱠᱟᱱᱟ, ᱚᱸᱰᱮ ᱵᱚᱱ ᱟᱸᱡᱚᱢ ᱫᱟᱲᱮᱭᱟᱜᱼᱟ᱾ ᱟᱯᱮᱭᱟᱜ ᱜᱨᱩᱯ ᱠᱚᱧ ᱟᱸᱡᱚᱢ ᱟᱠᱟᱫᱟ, ᱜᱨᱩᱯ ᱠᱚ ᱢᱮᱱᱟᱜ ᱛᱟᱯᱮᱭᱟ, ᱚᱱᱟ ᱠᱚᱡᱚᱝ ᱜᱨᱩᱯ ᱢᱮᱱᱟᱜ ᱛᱟᱯᱮᱭᱟ, ᱚᱱᱟ ᱜᱨᱩᱯ ᱨᱮᱯᱮ ᱪᱟᱞᱟᱜ ᱠᱟᱱᱟ, ᱚᱸᱰᱮ ᱯᱮ ᱟᱸᱡᱚᱢ ᱫᱟᱲᱮᱭᱟᱜᱼᱟ᱾ ᱢᱳᱵᱟᱭᱤᱞ ᱢᱮᱱᱟᱜ ᱠᱷᱟᱡ ᱢᱳᱵᱟᱭᱤᱞ ᱠᱷᱚᱡ ᱯᱮ ᱟᱸᱡᱚᱢ ᱫᱟᱲᱮᱭᱟᱜᱼᱟ᱾ ᱦᱮᱸ, ᱵᱟᱭᱵᱮᱞ ᱨᱮᱱᱟᱜ ᱠᱟᱛᱷᱟ ᱯᱮ ᱟᱸᱡᱚᱢ ᱫᱟᱲᱮᱭᱟᱜᱼᱟ᱾ ᱟᱭᱢᱟ ᱨᱚᱠᱚᱢ ᱛᱮ ᱵᱟᱭᱵᱮᱞ ᱨᱮᱱᱟᱜ ᱠᱟᱛᱷᱟ ᱵᱚᱱ ᱟᱸᱡᱚᱢ ᱫᱟᱲᱮᱭᱟᱜᱼᱟ᱾ ᱟᱫᱚ ᱢᱤᱫᱴᱮᱱ ᱜᱤᱫᱽᱨᱟᱹ ᱡᱩᱫᱤ ᱡᱚᱢ ᱜᱮ ᱵᱟᱭ ᱡᱚᱢ ᱠᱷᱟᱡ, ᱢᱤᱫᱴᱮᱡ ᱜᱤᱫᱽᱨᱟᱹ ᱡᱩᱫᱤ ᱫᱟᱜ ᱜᱮ ᱵᱟᱭ ᱧᱩᱭ ᱠᱷᱟᱡ, ᱦᱟᱨᱟᱭ? ᱵᱟᱭ ᱦᱟᱨᱟᱜᱼᱟ᱾ ᱚᱱᱠᱟ ᱞᱮᱠᱟᱜᱮ ᱟᱵᱚ ᱦᱚᱸ ᱡᱩᱫᱤ ᱜᱤᱨᱡᱟᱹ ᱵᱟᱢ ᱪᱟᱞᱟᱜᱼᱟ, ᱠᱚᱡᱚᱝ ᱥᱟᱵᱷᱟ ᱨᱮ ᱵᱟᱢ ᱪᱟᱞᱟᱜᱼᱟ, ᱵᱟᱭᱵᱮᱞ ᱵᱟᱢ ᱯᱟᱲᱦᱟᱣᱟ, ᱦᱟᱨᱟ ᱵᱩᱨᱩ ᱫᱟᱲᱮᱭᱟᱜ ᱟᱢ? ᱵᱟᱢ ᱦᱟᱨᱟ ᱵᱩᱨᱩ ᱫᱟᱲᱮᱭᱟᱜᱼᱟ᱾ ᱟᱨ ᱦᱚᱲᱢᱚ ᱥᱮᱭᱟᱜ ᱦᱟᱨᱟ ᱵᱩᱨᱩᱜ ᱫᱚᱢ ᱧᱮᱞ ᱧᱟᱢ ᱫᱟᱲᱮᱭᱟᱜᱼᱟ, ᱢᱮᱱᱠᱷᱟᱱ ᱡᱤᱣᱤ ᱥᱮᱭᱟᱜ ᱦᱟᱨᱟ ᱵᱩᱨᱩᱜ ᱫᱚ ᱩᱥᱟᱹᱨᱟ ᱫᱚ ᱵᱟᱢ ᱧᱮᱞ ᱧᱟᱢ ᱫᱟᱲᱮᱭᱟᱜᱼᱟ᱾ ᱦᱟᱨᱟᱜ ᱠᱟᱱ ᱪᱚᱭ ᱵᱟᱭ ᱦᱟᱨᱟᱜ ᱠᱟᱱ, ᱵᱟᱦᱨᱮ ᱠᱷᱚᱡ ᱫᱚᱢ ᱧᱮᱞ ᱧᱟᱢ ᱫᱟᱲᱮᱭᱟᱜᱼᱟ? ᱵᱟᱢ ᱧᱮᱞ ᱫᱟᱲᱮᱭᱟᱜᱼᱟ᱾ ᱢᱮᱱᱠᱷᱟᱱ ᱤᱥᱚᱨ ᱵᱟᱵᱟᱭ ᱧᱮᱞ ᱧᱟᱢ ᱫᱟᱲᱮᱭᱟᱜᱼᱟ ᱥᱮ ᱵᱟᱝ? ᱤᱥᱚᱨ ᱵᱟᱵᱟ ᱫᱚᱭ ᱧᱮᱞ ᱧᱟᱢ ᱫᱟᱲᱮᱭᱟᱜᱼᱟ᱾ ᱡᱤᱣᱤ ᱥᱮᱫ ᱞᱮᱠᱟᱛᱮ ᱪᱮᱫ ᱞᱮᱠᱟᱢ ᱦᱟᱨᱟᱣ ᱠᱟᱱᱟ ᱥᱮ ᱵᱟᱢ ᱦᱟᱨᱟᱣ ᱠᱟᱱᱟ, ᱤᱥᱚᱨ ᱵᱟᱵᱟ ᱫᱚᱭ ᱧᱮᱞ ᱧᱟᱢ ᱫᱟᱲᱮᱭᱟᱜᱼᱟ᱾ ᱟᱨ ᱱᱚᱰᱮ ᱚᱱᱟ ᱤᱭᱟᱹ ᱛᱮᱜᱮ ᱡᱤᱣᱤ ᱥᱮᱫ ᱞᱮᱠᱟᱛᱮ ᱡᱮᱢᱚᱱ ᱵᱚᱱ ᱦᱟᱨᱟ ᱵᱩᱨᱩᱜ, ᱮᱱᱛᱮ ᱟᱵᱚ ᱫᱚ ᱱᱟᱣᱟ ᱡᱚᱱᱚᱢ ᱜᱤᱫᱽᱨᱟᱹ ᱠᱟᱱᱟ ᱵᱚᱱ, ᱱᱟᱣᱟ ᱡᱚᱱᱚᱢ ᱵᱚᱱ ᱧᱟᱢ ᱟᱠᱟᱫ ᱜᱤᱫᱽᱨᱟᱹ᱾ ᱟᱨ ᱟᱵᱚ ᱫᱤᱲᱦᱟᱹᱜ ᱦᱩᱭᱩᱜ ᱛᱟᱵᱚᱱᱟ, ᱟᱵᱚ ᱠᱮᱴᱮᱡᱚᱜ ᱦᱩᱭᱩᱜ ᱛᱟᱵᱚᱱᱟ᱾ ᱱᱟᱣᱟ ᱡᱟᱱᱟᱢ ᱵᱟᱞᱮ ᱜᱤᱫᱽᱨᱟᱹ ᱞᱮᱠᱟ ᱟᱯᱮᱭᱟᱜ ᱡᱤᱣᱤ ᱨᱮ ᱦᱟᱨᱟ ᱨᱟᱠᱟᱵᱚᱜ ᱞᱟᱹᱜᱤᱫ ᱠᱷᱟᱹᱴᱤ ᱛᱚᱣᱟ ᱧᱟᱢ ᱨᱮᱭᱟᱜ ᱜᱟᱜᱚᱪᱚᱜ ᱯᱮ᱾ ᱢᱟᱛᱷᱟᱭ 4 ᱦᱟᱹᱴᱤᱧ ᱨᱮᱱᱟᱝ 4 ᱠᱟᱹᱞᱤ ᱨᱮ, ᱢᱟᱛᱷᱟᱭ ᱮ ᱚᱞ ᱟᱠᱟᱫ ᱵᱷᱟᱹᱜᱤ ᱥᱚᱢᱵᱟᱫ 4 ᱦᱟᱹᱴᱤᱧ ᱨᱮᱱᱟᱝ 4 ᱠᱟᱹᱞᱤ ᱨᱮ ᱱᱚᱣᱟᱭ ᱢᱮᱱᱫᱟ, ᱡᱤᱥᱩᱭ ᱨᱚᱲ ᱨᱩᱣᱟᱹᱲ ᱠᱮᱫᱟ, ᱥᱚᱱᱚᱛ ᱥᱟᱥᱛᱚᱨ ᱨᱮ ᱚᱞ ᱢᱮᱱᱟᱜᱼᱟ, ᱮᱠᱮᱱ ᱯᱤᱴᱷᱟᱹ ᱢᱚᱛᱚ ᱛᱮ ᱢᱟᱱᱣᱟ ᱫᱚ ᱡᱤᱣᱮᱫ ᱵᱟᱠᱚ ᱛᱟᱦᱮᱱᱟ, ᱢᱮᱱᱠᱷᱟᱱ ᱤᱥᱚᱨᱟᱜ ᱢᱚᱪᱟ ᱠᱷᱚᱱ ᱩᱰᱩᱠᱚᱜ ᱠᱟᱱ ᱢᱤᱫ ᱠᱮ ᱢᱤᱫ ᱠᱟᱛᱷᱟ ᱛᱮᱜᱮ ᱡᱤᱣᱮᱫ ᱠᱚ ᱛᱟᱦᱮᱱᱟ᱾ ᱮᱠᱮᱱ ᱯᱤᱴᱷᱟᱹ ᱢᱚᱛᱚ ᱛᱮᱫᱚ ᱟᱵᱚ ᱫᱚ ᱡᱤᱣᱮᱫ ᱫᱚ ᱵᱟᱵᱚᱱ ᱛᱟᱦᱮᱱᱟ᱾ ᱵᱤᱪᱠᱚᱢ ᱤᱥᱚᱨᱟᱜ ᱢᱚᱪᱟ ᱠᱷᱚᱱ ᱚᱠᱟ ᱠᱟᱛᱷᱟ ᱩᱰᱩᱠᱚᱜ ᱠᱟᱱ, ᱚᱱᱟᱛᱮ ᱡᱤᱣᱮᱫ ᱵᱚᱱ ᱛᱟᱦᱮᱱᱟ᱾ ᱟᱹᱰᱤ ᱩᱛᱟᱹᱨ ᱦᱚᱲ ᱫᱚ ᱟᱠᱚᱣᱟᱜ ᱡᱤᱣᱤ ᱠᱚ ᱦᱟᱛᱟᱣ ᱠᱮᱫ ᱜᱮ᱾ ᱚᱠᱚᱭ ᱫᱚᱠᱚ ᱯᱟᱹᱥᱤ ᱜᱩᱡᱩᱜ ᱠᱟᱱᱟ, ᱚᱠᱚᱭ ᱫᱚ ᱵᱤᱥ ᱡᱚᱢ ᱛᱮᱠᱚ ᱜᱩᱡᱩᱜ ᱠᱟᱱᱟ, ᱚᱠᱚᱭ ᱫᱚ ᱪᱮᱫ ᱠᱚᱛᱮ ᱪᱚᱠᱚ ᱜᱩᱡᱩᱜ ᱠᱟᱱᱟ᱾ ᱚᱲᱟᱜ ᱯᱮᱨᱮᱡ ᱫᱷᱚᱱ ᱢᱮᱱᱟᱜ ᱛᱟᱭᱟ, ᱡᱚᱛᱚ ᱞᱮᱠᱟᱱᱟᱜ ᱡᱚᱢᱟᱜ ᱢᱮᱱᱟᱜ ᱛᱟᱭᱟ, ᱡᱚᱛᱚ ᱞᱮᱠᱟᱱ ᱡᱤᱱᱤᱥ ᱠᱚ ᱢᱮᱱᱟᱜ ᱛᱟᱭᱟ, ᱮᱱ ᱨᱮᱦᱚᱸ ᱦᱚᱲ ᱠᱚ ᱯᱟᱹᱥᱤ ᱜᱩᱡᱩᱜ ᱠᱟᱱᱟ, ᱮᱱ ᱨᱮᱦᱚᱸ ᱦᱚᱲ ᱠᱚ ᱜᱩᱡᱩᱜ ᱠᱟᱱᱟ᱾ ᱪᱮᱫᱟᱜ? ᱮᱱᱛᱮ ᱩᱱᱠᱩ ᱫᱚ ᱟᱥ ᱪᱷᱩᱴᱟᱹᱣ ᱮᱱᱟ ᱠᱚ, ᱟᱥ ᱪᱟᱵᱟᱭᱮᱱ ᱛᱟᱠᱚᱣᱟ᱾ ᱟᱨ ᱡᱤᱣᱮᱫ ᱛᱟᱦᱮᱱ ᱞᱟᱹᱜᱤᱫ ᱟᱨ ᱡᱟᱦᱟᱱ ᱟᱥ ᱜᱮ ᱵᱟᱹᱱᱩᱜ ᱛᱟᱠᱚᱣᱟ᱾ ᱚᱱᱠᱟᱱ ᱦᱚᱲ ᱫᱚᱠᱚ ᱪᱮᱫ ᱠᱚ ᱪᱮᱠᱟᱜ ᱠᱟᱱᱟ? ᱚᱱᱠᱟᱱ ᱦᱚᱲ ᱫᱚ ᱟᱠᱚᱣᱟᱜ ᱡᱤᱣᱤ ᱠᱚ ᱦᱟᱛᱟᱣᱮᱫ ᱠᱟᱱᱟ᱾ ᱚᱱᱟ ᱤᱭᱟᱹ ᱛᱮᱜᱮ ᱯᱟᱥᱮᱡ ᱱᱚᱰᱮ ᱢᱮᱱ ᱮᱫᱟ ᱡᱮ ᱮᱠᱮᱱ ᱯᱤᱴᱷᱟᱹ ᱢᱚᱛᱚ ᱛᱮᱫᱚ ᱢᱤᱫᱴᱮᱡ ᱢᱟᱱᱣᱟ ᱡᱤᱣᱮᱫ ᱵᱟᱭ ᱛᱟᱦᱮᱱᱟ᱾ ᱤᱥᱚᱨᱟᱜ ᱠᱟᱛᱷᱟ ᱚᱠᱟ ᱫᱚ ᱟᱥ ᱮ ᱮᱢᱟᱵᱚᱱ ᱠᱟᱱ, ᱤᱥᱚᱨᱟᱜ ᱠᱟᱛᱷᱟ ᱚᱠᱟ ᱫᱚ ᱵᱷᱚᱨᱥᱟᱭ ᱮᱢᱟᱵᱚᱱ ᱠᱟᱱ, ᱤᱥᱚᱨᱟᱜ ᱠᱟᱛᱷᱟ ᱚᱠᱟ ᱫᱚ ᱡᱟᱭᱡᱩᱜᱽ ᱡᱤᱭᱚᱱ ᱵᱟᱵᱚᱛ ᱮ ᱞᱟᱹᱭ ᱟᱵᱚᱱ ᱠᱟᱱ, ᱤᱥᱚᱨᱟᱜ ᱠᱟᱛᱷᱟ ᱚᱠᱟ ᱫᱚ ᱫᱩᱞᱟᱹᱲ ᱨᱮᱱᱟᱜ ᱡᱤᱱᱤᱥ ᱮ ᱞᱟᱹᱭ ᱟᱵᱚᱱ ᱠᱟᱱ᱾ ᱟᱨ ᱱᱚᱜᱼᱚ ᱱᱚᱣᱟ ᱡᱤᱱᱤᱥ ᱛᱤᱨᱮ ᱟᱵᱚᱣᱟᱜ ᱚᱱᱛᱚᱨ ᱨᱮ ᱵᱚᱞᱚᱜᱼᱟ, ᱤᱥᱚᱨᱟᱜ ᱠᱟᱛᱷᱟ ᱟᱵᱚᱣᱟᱜ ᱚᱱᱛᱚᱨ ᱨᱮ ᱵᱚᱞᱚᱜᱼᱟ, ᱟᱵᱚ ᱫᱚ ᱵᱷᱤᱛᱨᱤ ᱠᱷᱚᱱ ᱡᱤᱣᱤ ᱥᱮᱫ ᱞᱮᱠᱟ ᱛᱮᱵᱚᱱ ᱠᱮᱴᱮᱡᱚᱜᱼᱟ᱾ ᱟᱨ ᱚᱱᱮ ᱚᱱᱟᱜᱮ ᱱᱚᱰᱮ ᱢᱮᱱ ᱮᱫᱟ, ᱢᱤᱫᱴᱮᱡ ᱢᱟᱱᱣᱟ ᱮᱠᱮᱱ ᱯᱤᱴᱷᱟᱹ ᱢᱚᱛᱚ ᱛᱮᱫᱚ ᱡᱤᱣᱮᱫ ᱵᱟᱭ ᱛᱟᱦᱮᱱᱟ᱾ ᱯᱤᱴᱷᱟᱹ ᱥᱟᱶ ᱥᱟᱶᱛᱮ ᱪᱮᱫ ᱡᱟᱹᱨᱩᱲᱟᱭᱟ? ᱤᱥᱚᱨᱟᱜ ᱠᱟᱛᱷᱟ ᱡᱟᱹᱨᱩᱲᱟᱭᱟ᱾ ᱵᱟᱭᱵᱮᱞ ᱫᱚ ᱚᱠᱟ ᱨᱮᱯᱮ ᱫᱚᱦᱚᱭᱟ? ᱢᱤᱫ ᱵᱟᱨ ᱦᱚᱲ ᱫᱚ ᱡᱚᱛᱚ ᱠᱷᱚᱡ ᱞᱟᱛᱟᱨ ᱨᱮᱠᱚ ᱫᱚᱦᱚ ᱠᱟᱜᱼᱟ᱾ ᱛᱤᱱᱟᱹᱜ ᱫᱤᱱ ᱠᱷᱚᱡ ᱪᱚ ᱵᱟᱭ ᱯᱟᱲᱦᱟᱣ ᱟᱠᱟᱫᱟ, ᱚᱱᱟ ᱨᱮᱫᱚ ᱫᱷᱩᱲᱤ ᱠᱚ ᱯᱮᱨᱮᱡ ᱪᱟᱵᱟᱣ ᱟᱠᱟᱱᱟ᱾ ᱤᱧ ᱫᱚᱧ ᱢᱮᱛᱟ ᱠᱚᱣᱟ, ᱵᱟᱭᱵᱮᱞ ᱫᱚ ᱫᱟᱲᱮᱭᱟᱜ ᱠᱷᱟᱱ ᱯᱮ ᱡᱚᱛᱚ ᱡᱟᱭᱜᱟ ᱨᱮ ᱫᱚᱦᱚ ᱠᱟᱜ ᱯᱮ᱾ ᱫᱟᱠᱟᱭ ᱚᱲᱟᱜ ᱥᱮᱫ ᱨᱮᱦᱚᱸ ᱢᱤᱫᱴᱮᱱ ᱫᱚᱦᱚ ᱠᱟᱜ ᱯᱮ, ᱫᱩᱲᱩᱵ ᱚᱲᱟᱜ ᱥᱮᱫ ᱨᱮᱦᱚᱸ ᱢᱤᱫᱴᱮᱱ ᱫᱚᱦᱚ ᱠᱟᱜ ᱯᱮ, ᱜᱤᱛᱤᱡ ᱥᱮᱫ ᱨᱮᱦᱚᱸ ᱢᱤᱫᱴᱮᱱ ᱫᱚᱦᱚ ᱠᱟᱜ ᱯᱮ᱾ ᱡᱟᱦᱟᱸ ᱴᱷᱮᱡ ᱜᱮᱢ ᱛᱟᱦᱮᱱ, ᱟᱢ ᱟᱰᱮ ᱯᱟᱥᱮ ᱨᱮ ᱡᱮᱢᱚᱱ ᱡᱟᱦᱟᱱᱟᱜ ᱫᱚ ᱛᱟᱦᱮᱱ ᱟᱨ ᱵᱟᱝ ᱛᱟᱦᱮᱱ, ᱵᱟᱭᱵᱮᱞ ᱫᱚ ᱡᱮᱢᱚᱱ ᱛᱟᱦᱮᱱ, ᱦᱮᱸ ᱥᱮ ᱵᱟᱝ? ᱟᱹᱰᱤ ᱩᱛᱟᱹᱨ ᱦᱚᱲ ᱜᱤᱛᱤᱡ ᱯᱷᱮᱰ ᱨᱮ ᱢᱤᱫ ᱵᱳᱛᱚᱞ ᱫᱟᱜ ᱠᱚ ᱫᱚᱦᱚ ᱠᱟᱜᱼᱟ, ᱦᱮᱸ ᱥᱮ ᱵᱟᱝ? ᱢᱤᱫ ᱵᱟᱨ ᱦᱚᱲ ᱫᱚ ᱫᱟᱜ ᱵᱳᱛᱚᱞ ᱡᱟᱭᱜᱟ ᱨᱮ ᱦᱟᱺᱰᱤ ᱵᱳᱛᱚᱞ ᱠᱚ ᱫᱚᱦᱚ ᱠᱟᱜᱼᱟ᱾ ᱟᱫᱚ ᱵᱟᱝ, ᱫᱟᱜ ᱵᱳᱛᱚᱞ ᱥᱮ ᱛᱷᱚᱲᱟ ᱜᱟᱱ ᱡᱚᱢᱟᱜ ᱡᱤᱱᱤᱥ ᱟᱢ ᱟᱰᱮ ᱯᱟᱥᱮ ᱨᱮᱢ ᱛᱟᱦᱮᱱᱟ᱾ ᱤᱧ ᱫᱚ ᱡᱚᱢ ᱫᱚ ᱟᱹᱰᱤ ᱟᱸᱴᱤᱧ ᱠᱩᱥᱤᱭᱟᱜᱼᱟ, ᱦᱮᱸ, ᱡᱟᱦᱟᱱᱟᱜ ᱜᱮ ᱡᱚᱢ ᱟᱹᱰᱤ ᱠᱩᱥᱤ, ᱡᱟᱦᱟᱱᱟᱜ ᱜᱮ ᱤᱧ ᱫᱚ ᱡᱚᱢ ᱫᱚ ᱟᱹᱰᱤ ᱠᱩᱥᱤ ᱨᱟᱹᱥᱠᱟᱹᱧ ᱟᱹᱭᱠᱟᱹᱣᱟ᱾ ᱚᱱᱟᱛᱮ ᱡᱟᱦᱟᱸ ᱴᱷᱮᱡ ᱜᱮ, ᱟᱞᱮᱭᱟᱜ ᱚᱲᱟᱜ ᱨᱮᱫᱚ ᱡᱚᱛᱚ ᱡᱟᱭᱜᱟ ᱨᱮ ᱡᱚᱢᱟᱜ ᱮᱢ ᱧᱟᱢ ᱜᱮᱭᱟ, ᱦᱮᱸ᱾ ᱥᱟᱢᱱᱮ ᱨᱩᱢ ᱥᱮᱫ ᱨᱮᱦᱚᱸ, ᱚᱱᱛᱮ ᱨᱮᱦᱚᱸ ᱪᱮᱫ ᱠᱚ ᱪᱚᱠᱞᱮᱴ ᱠᱚ ᱢᱤᱫ ᱵᱟᱨᱤᱧ ᱫᱚᱦᱚ, ᱦᱟᱛᱟᱝ ᱜᱚᱫ ᱠᱮᱫᱟᱢ, ᱡᱚᱢ ᱜᱚᱫ ᱠᱮᱫᱟ, ᱦᱮᱸ ᱥᱮ ᱵᱟᱝ? ᱡᱚᱢ ᱫᱚ ᱟᱹᱰᱤ ᱟᱸᱴᱤᱧ ᱠᱩᱥᱤᱭᱟᱜᱼᱟ, ᱚᱱᱟ ᱛᱮᱜᱮ ᱢᱟ ᱢᱮᱱᱫᱟ ᱟᱹᱰᱤ ᱟᱸᱴᱤᱧ ᱢᱚᱴᱟᱣ ᱟᱠᱟᱱ ᱫᱚ᱾ ᱡᱚᱢ ᱫᱚ ᱟᱹᱰᱤ ᱟᱸᱴᱤᱧ ᱠᱩᱥᱤᱭᱟᱜᱼᱟ, ᱢᱮᱱᱠᱷᱟᱱ ᱚᱱᱟ ᱥᱟᱶ ᱥᱟᱶᱛᱮ ᱵᱟᱭᱵᱮᱞ ᱦᱚᱸ ᱟᱹᱰᱤ ᱟᱸᱴᱤᱧ ᱠᱩᱥᱤᱭᱟᱜᱼᱟ᱾ ᱚᱱᱟᱛᱮ ᱤᱧᱟᱹᱜ ᱞᱮᱯᱴᱚᱯ ᱨᱮᱦᱚᱸ ᱵᱟᱭᱵᱮᱞ ᱢᱮᱱᱟᱜᱼᱟ, ᱤᱧᱟᱹᱜ ᱢᱳᱵᱟᱭᱤᱞ ᱨᱮᱦᱚᱸ ᱵᱟᱭᱵᱮᱞ ᱢᱮᱱᱟᱜᱼᱟ, ᱦᱮᱸ, ᱤᱧᱟᱹᱜ ᱵᱟᱦᱨᱮ ᱥᱟᱢᱱᱮ ᱥᱮᱫ ᱨᱮ ᱫᱩᱲᱩᱵᱚᱜ ᱚᱱᱛᱮ ᱨᱮᱦᱚᱸ ᱵᱟᱭᱵᱮᱞ ᱢᱮᱱᱟᱜᱼᱟ, ᱡᱚᱛᱚ ᱡᱟᱭᱜᱟ ᱨᱮ ᱵᱟᱭᱵᱮᱞ᱾ ᱛᱷᱚᱲᱟ ᱜᱟᱱ ᱥᱚᱢᱚᱭᱤᱧ ᱧᱟᱢ ᱠᱮᱫ ᱥᱮ ᱵᱟᱹᱧ ᱧᱟᱢ ᱠᱮᱫ, ᱪᱮᱫ ᱤᱧ ᱪᱤᱠᱟᱭᱟ? ᱵᱟᱭᱵᱮᱞᱤᱧ ᱯᱟᱲᱦᱟᱣ ᱠᱮᱫ᱾ ᱢᱟᱱ ᱞᱮ ᱫᱟᱠᱟᱢ ᱪᱚᱸᱫᱟ ᱟᱠᱟᱫᱟ, ᱦᱮᱰᱮᱡᱚᱜ ᱠᱟᱱᱟ, ᱟᱫᱚ ᱪᱮᱫ ᱮᱢ ᱪᱤᱠᱟᱭᱟ? ᱦᱮᱸ, ᱴᱷᱤᱠ ᱜᱮᱭᱟ, ᱮᱴᱟᱜᱟᱜ ᱠᱟᱹᱢᱤ ᱢᱮᱱᱟᱜ ᱠᱷᱟᱱ ᱵᱟᱹᱴᱤ ᱛᱷᱟᱹᱨᱤ ᱛᱷᱚᱲᱟ ᱢᱟᱸᱡᱟᱣ ᱦᱟᱛᱟᱣ᱾ ᱢᱮᱱᱠᱷᱟᱱ ᱟᱭᱢᱟ ᱥᱚᱢᱚᱭ ᱫᱚ ᱱᱚᱝᱠᱟ ᱦᱩᱭᱩᱜᱼᱟ, ᱪᱮᱫ ᱪᱚᱢ ᱪᱤᱠᱟᱹᱣ ᱠᱟᱫᱟᱢ, ᱪᱚᱸᱫᱟ ᱟᱠᱟᱫᱟ, ᱪᱮᱫ ᱦᱚᱸ ᱵᱟᱝ, ᱛᱤᱸᱜᱩ ᱟᱠᱟᱱᱟ, ᱚᱱᱟ ᱠᱷᱚᱡ ᱫᱚ ᱵᱟᱛᱨᱟᱣ ᱵᱟᱭᱵᱮᱞ ᱯᱟᱲᱦᱟᱣ ᱢᱮ᱾ ᱦᱚᱲᱢᱚ ᱥᱮᱭᱟᱜ ᱡᱚᱢᱟᱜ ᱦᱚᱸᱢ ᱛᱮᱭᱟᱨ ᱮᱫᱟ ᱟᱨ ᱡᱤᱣᱤ ᱥᱮᱭᱟᱜ ᱡᱚᱢᱟᱜ ᱦᱚᱸᱢ ᱡᱚᱢ ᱮᱫᱟ᱾ ᱛᱤᱱᱟᱹᱜ ᱢᱚᱡᱽ, ᱦᱮᱸ ᱥᱮ ᱵᱟᱝ? ᱚᱱᱠᱟ ᱞᱮᱠᱟ ᱜᱮ ᱤᱧ ᱫᱚ ᱤᱧ ᱨᱮᱱ ᱜᱤᱫᱽᱨᱟᱹ ᱵᱟᱡᱽᱱᱟ ᱪᱮᱫ ᱟᱠᱚ ᱨᱮᱱᱟᱜ ᱥᱟᱱᱟ ᱛᱟᱦᱮᱸ ᱠᱟᱱ ᱛᱤᱧᱟᱹ᱾ ᱤᱧ ᱨᱮᱱ ᱜᱤᱫᱽᱨᱟᱹ ᱡᱮᱢᱚᱱ ᱵᱟᱡᱽᱱᱟ ᱠᱚ ᱪᱮᱫ, ᱠᱤᱵᱳᱨᱰ ᱠᱚ ᱪᱮᱫ, ᱦᱮᱸ, ᱜᱤᱴᱟᱨ ᱠᱚ ᱪᱮᱫ, ᱡᱮᱢᱚᱱ ᱚᱱᱟ ᱰᱩᱜᱰᱩᱜᱤ, ᱚᱱᱟ ᱪᱮᱫ ᱠᱚ ᱢᱮᱱᱟ, ᱛᱟᱵᱞᱟ, ᱪᱮᱫ ᱠᱚ ᱢᱮᱱᱟ, ᱠᱚᱝᱜᱚ, ᱚᱱᱟ ᱠᱚ ᱪᱮᱫ᱾ ᱟᱨ ᱚᱱᱟᱛᱮ ᱪᱮᱫ ᱤᱧ ᱪᱮᱠᱟ ᱠᱮᱫᱟ, ᱠᱤᱨᱤᱧ ᱠᱟᱛᱮ ᱤᱧ ᱫᱚ ᱮᱠᱫᱚᱢ ᱥᱟᱢᱱᱮ ᱨᱩᱢ ᱨᱮ ᱮᱭᱥᱮ ᱜᱤᱧ ᱫᱚᱦᱚ ᱠᱟᱜ ᱠᱟᱱᱟ᱾ ᱟᱹᱰᱤ ᱩᱛᱟᱹᱨ ᱦᱚᱲ ᱫᱚ ᱵᱟᱡᱽᱱᱟ ᱠᱤᱨᱤᱧ ᱠᱟᱛᱮ ᱮᱠᱫᱚᱢ ᱢᱚᱡᱽ ᱛᱮ ᱛᱚᱞ ᱠᱟᱛᱮ ᱚᱱᱟ ᱫᱚ ᱟᱹᱰᱤ ᱢᱚᱡᱽ ᱡᱟᱭᱜᱟ ᱨᱮᱠᱚ ᱡᱚᱜᱟᱣ ᱠᱟᱛᱮ ᱠᱚ ᱫᱚᱦᱚ ᱠᱟᱜᱼᱟ᱾ ᱦᱮᱸ, ᱟᱫᱚ ᱚᱱᱟ ᱫᱚ ᱢᱟᱱ ᱞᱤᱭᱟ ᱨᱩᱨᱩ ᱥᱟᱱᱟᱭᱮᱫ ᱢᱮᱭᱟ, ᱟᱫᱚᱢ ᱦᱩᱫᱤᱥᱟ, ᱚᱸᱰᱮ ᱠᱷᱚᱱ ᱤᱧ ᱯᱷᱮᱰᱟ, ᱯᱷᱮᱰ ᱞᱮᱠᱷᱟᱱᱤᱧ ᱟᱨᱦᱚᱸ ᱚᱱᱠᱟ ᱜᱮ ᱛᱚᱞ ᱥᱟᱢᱴᱟᱣ ᱠᱟᱛᱮ ᱨᱟᱠᱟᱵ ᱦᱩᱭᱩᱜ ᱛᱤᱧᱟ, ᱟᱪᱪᱷᱟ ᱜᱟᱯᱟᱧ ᱨᱩᱭᱟ᱾ ᱟᱫᱚ ᱚᱱᱟ ᱛᱚᱞ ᱡᱤᱱᱤᱥ ᱫᱚ ᱚᱸᱰᱮ ᱛᱚᱞ ᱜᱮ ᱛᱟᱦᱮᱸᱭᱮᱱᱟ᱾ ᱜᱤᱫᱽᱨᱟᱹ ᱫᱚ ᱚᱱᱟ ᱫᱚ ᱡᱚᱴᱮᱫ ᱦᱚᱸ ᱵᱟᱠᱚ ᱡᱚᱴᱮᱫ ᱞᱮᱫᱟ, ᱪᱮᱫ ᱦᱚᱸ ᱵᱟᱠᱚ ᱪᱮᱫ ᱞᱮᱫᱟ᱾ ᱚᱱᱟ ᱤᱭᱟᱹᱛᱮ ᱤᱧ ᱫᱚ ᱪᱮᱫ ᱤᱧ ᱪᱤᱠᱟᱭᱟ, ᱮᱠᱫᱚᱢ ᱮᱭᱥᱮ ᱜᱮ ᱠᱷᱩᱞᱟᱹᱧ ᱫᱚᱦᱚ ᱠᱟᱜᱼᱟ᱾ ᱟᱞᱮᱭᱟᱜ ᱥᱟᱢᱱᱮ ᱨᱩᱢ ᱨᱮ ᱚᱱᱟ ᱥᱴᱮᱱᱰ ᱨᱮ ᱚᱱᱟ ᱠᱤᱵᱳᱨᱰ ᱫᱚ ᱮᱭᱥᱮ ᱜᱤᱧ ᱫᱚᱦᱚ ᱠᱟᱜᱼᱟ᱾ ᱜᱤᱴᱟᱨ ᱫᱚ ᱥᱳᱯᱷᱟ ᱨᱮᱧ ᱫᱚᱦᱚ ᱠᱟᱜᱼᱟ, ᱮᱠᱫᱚᱢ ᱚᱱᱟ ᱠᱚᱵᱷᱟᱨ ᱦᱚᱸ ᱵᱟᱹᱧ ᱤᱭᱟᱹ ᱠᱟᱜᱼᱟ, ᱠᱚᱵᱷᱟᱨ ᱚᱱᱟ ᱨᱮ ᱵᱟᱠᱚ ᱠᱚᱵᱷᱟᱨ ᱠᱟᱜ ᱠᱚ, ᱚᱱᱟ ᱦᱚᱸ ᱵᱟᱝ, ᱮᱭᱥᱮ ᱜᱤᱧ ᱫᱚᱦᱚ ᱠᱟᱜᱼᱟ᱾ ᱟᱨ ᱢᱤᱫᱴᱮᱱ ᱚᱱᱟ ᱠᱚᱝᱜᱚ, ᱚᱱᱟ ᱚᱸᱰᱮ ᱜᱮ᱾ ᱜᱤᱫᱽᱨᱟᱹ ᱫᱚ ᱥᱠᱩᱞ ᱠᱷᱚᱡ ᱠᱚ ᱦᱮᱡ ᱜᱚᱫ ᱮᱱ ᱜᱮ, ᱦᱮᱡ ᱠᱟᱛᱮ ᱡᱷᱚᱞᱟ ᱠᱚ ᱪᱟᱯᱟᱫ ᱜᱤᱰᱤ ᱜᱚᱫ ᱠᱟᱫ ᱜᱮ, ᱟᱨ ᱡᱚᱛᱚ ᱠᱷᱚᱡ ᱞᱟᱦᱟ ᱫᱚ ᱪᱮᱫ? ᱴᱷᱟᱝ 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 ᱵᱟᱡᱟᱣ ᱞᱟᱜᱟᱣ ᱮᱱᱟ, ᱦᱮᱸ ᱥᱮ ᱵᱟᱝ? ᱜᱤᱴᱟᱨ ᱡᱷᱟᱲᱟᱝ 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 ᱡᱷᱟᱲᱟᱝ᱾ ᱚᱱᱟᱛᱮ ᱤᱧ ᱨᱮᱱ ᱯᱮᱭᱟ ᱜᱤᱫᱽᱨᱟᱹ ᱢᱮᱱᱟᱜ ᱠᱚᱣᱟ, ᱯᱮᱱᱮ ᱜᱤᱫᱽᱨᱟᱹ ᱜᱮ ᱜᱟᱡᱟ ᱵᱟᱡᱟ ᱥᱮᱫ ᱫᱚ ᱟᱹᱰᱤ ᱠᱚ ᱞᱟᱦᱟ ᱜᱮᱭᱟ᱾ ᱪᱮᱫᱟᱜ? ᱮᱱᱛᱮ ᱩᱱᱠᱩᱣᱟᱜ ᱛᱤᱭᱟᱹᱜ ᱡᱟᱭᱜᱟ ᱨᱮ ᱤᱧ ᱫᱚ ᱚᱱᱟᱧ ᱫᱚᱦᱚ ᱟᱠᱟᱫ ᱛᱟᱦᱮᱸ ᱠᱟᱱᱟ᱾ ᱩᱱᱠᱩᱣᱟᱜ ᱛᱤᱭᱟᱹᱜ ᱡᱟᱭᱜᱟ ᱨᱮ ᱤᱧ ᱫᱚ ᱠᱤᱵᱳᱨᱰ ᱤᱧ ᱫᱚᱦᱚ ᱟᱠᱟᱫ ᱛᱟᱦᱮᱸ ᱠᱟᱱᱟ᱾ ᱩᱱᱠᱩᱣᱟᱜ ᱛᱤᱭᱟᱹᱜ ᱡᱟᱭᱜᱟ ᱨᱮ ᱤᱧ ᱫᱚ ᱜᱤᱴᱟᱨ ᱤᱧ ᱫᱚᱦᱚ ᱟᱠᱟᱫ ᱛᱟᱦᱮᱸ ᱠᱟᱱᱟ᱾ ᱩᱱᱠᱩᱣᱟᱜ ᱛᱤᱭᱟᱹᱜ ᱡᱟᱭᱜᱟ ᱨᱮ ᱡᱤᱱᱤᱥ ᱤᱧ ᱫᱚᱦᱚ ᱟᱠᱟᱫ ᱛᱟᱦᱮᱸ᱾ ᱵᱟᱭᱵᱮᱞ ᱡᱩᱫᱤ ᱟᱢᱟᱜ ᱛᱤᱭᱟᱹᱜ ᱡᱟᱭᱜᱟ ᱨᱮᱢ ᱫᱚᱦᱚ ᱠᱟᱜ ᱠᱷᱟᱡ, ᱛᱷᱚᱲᱟ ᱥᱚᱢᱚᱭᱮᱢ ᱧᱟᱢ ᱠᱮᱫ ᱜᱮ, ᱛᱩᱨᱟᱹᱱᱛ ᱮᱢ ᱚᱴᱟᱜ ᱜᱚᱫ ᱠᱮᱫ ᱜᱮ᱾ ᱦᱮᱸ ᱥᱮ ᱵᱟᱝ? ᱮᱱᱛᱮ ᱵᱟᱭᱵᱮᱞ ᱫᱚ ᱡᱤᱣᱤ ᱨᱮᱭᱟᱜ ᱡᱚᱢᱟᱜ ᱠᱟᱱᱟ᱾ ᱚᱱᱟ ᱤᱭᱟᱹᱛᱮ ᱡᱟᱣᱜᱮ ᱱᱚᱝᱠᱟᱱ ᱡᱟᱭᱜᱟ ᱨᱮ ᱵᱟᱭᱵᱮᱞ ᱫᱚᱵᱚᱱ ᱫᱚᱦᱚᱭᱟ, ᱡᱟᱦᱟᱸ ᱨᱮ ᱩᱥᱟᱹᱨᱟ ᱛᱮᱢ ᱛᱤᱭᱟᱹᱜ ᱫᱟᱲᱮᱭᱟᱜ᱾ ᱮᱱᱛᱮ ᱢᱟᱱᱣᱟ ᱫᱚ ᱮᱠᱮᱱ ᱯᱤᱴᱷᱟᱹ ᱢᱚᱛᱚ ᱛᱮ ᱡᱤᱣᱮᱫ ᱫᱚ ᱵᱟᱭ ᱛᱟᱦᱮᱱᱟ᱾ ᱯᱤᱴᱷᱟᱹ ᱥᱟᱶ ᱥᱟᱶᱛᱮ ᱪᱮᱫ ᱡᱟᱹᱨᱩᱲᱟᱭᱟ? ᱤᱥᱚᱨᱟᱜ ᱠᱟᱛᱷᱟ᱾ ᱟᱹᱰᱤ ᱛᱮᱫ ᱟᱹᱰᱤ ᱡᱟᱹᱨᱩᱲ ᱜᱮᱭᱟ᱾ ᱡᱚᱦᱚᱱᱮ ᱚᱞ ᱟᱠᱟᱫ ᱵᱷᱟᱜᱮ ᱥᱚᱢᱵᱟᱫ ᱨᱮᱱᱟᱜ 6 ᱦᱟᱹᱴᱤᱧ ᱨᱮᱱᱟᱜ 63 ᱠᱟᱹᱞᱤ, ᱡᱚᱦᱚᱱ 6 ᱦᱟᱹᱴᱤᱧ 63 ᱠᱟᱹᱞᱤ᱾ ᱢᱟᱱᱣᱟ ᱦᱚᱲᱢᱚ ᱫᱚ ᱚᱠᱟ ᱠᱟᱡᱽ ᱨᱮᱭᱟᱜ ᱦᱚᱸ ᱵᱟᱝ ᱠᱟᱱᱟ, ᱥᱚᱱᱚᱛ ᱡᱤᱣ ᱜᱮ ᱡᱤᱭᱚᱱᱮ ᱮᱢᱚᱜ ᱠᱟᱱᱟ᱾ ᱚᱠᱟ ᱠᱚ ᱠᱟᱛᱷᱟ ᱟᱯᱮ ᱴᱷᱮᱱᱤᱧ ᱨᱚᱲ ᱟᱠᱟᱫ, ᱚᱱᱟ ᱫᱚ ᱡᱤᱣ ᱟᱨ ᱡᱤᱭᱚᱱ ᱠᱟᱱᱟ᱾ ᱡᱤᱥᱩ ᱢᱟᱹᱥᱤ ᱢᱮᱱ ᱮᱫᱟ᱾ ᱡᱤᱥᱩ ᱢᱟᱹᱥᱤ ᱪᱮᱫ ᱢᱮᱱᱫᱟ? ᱢᱟᱱᱣᱟ ᱦᱚᱲᱢᱚ ᱫᱚ ᱚᱠᱟ ᱠᱟᱡᱽ ᱨᱮᱭᱟᱜ ᱦᱚᱸ ᱵᱟᱝ ᱠᱟᱱᱟ᱾ ᱢᱟᱱᱣᱟ ᱦᱚᱲᱢᱚ ᱫᱚ ᱚᱠᱟ ᱠᱟᱡᱽ ᱨᱮᱭᱟᱜ ᱦᱚᱸ ᱵᱟᱝ ᱠᱟᱱᱟ᱾ ᱴᱷᱤᱠ ᱜᱮᱭᱟ, ᱱᱤᱛᱚᱜ ᱢᱟ ᱛᱷᱚᱲᱟ ᱫᱟᱲᱮ ᱜᱤᱧ ᱧᱮᱞᱚᱜ ᱠᱟᱱ, ᱟᱨ ᱛᱷᱚᱲᱟ ᱫᱤᱱ ᱛᱚ ᱱᱟᱦᱟᱜ ᱵᱟᱹᱭ ᱵᱟᱹᱭ ᱛᱮ ᱟᱫᱚ ᱱᱚᱣᱟ ᱰᱟᱸᱰᱟ ᱠᱚᱦᱚᱸ ᱞᱤᱣᱟᱹᱫᱚᱜ ᱮᱦᱚᱵᱚᱜᱼᱟ᱾ ᱟᱫᱚ ᱱᱚᱜᱼᱚᱭ ᱱᱚᱝᱠᱟ ᱛᱟᱲᱟᱢ ᱵᱟᱲᱟᱭᱤᱧ ᱮᱦᱚᱵᱚᱜᱼᱟ᱾ ᱦᱮᱸ, ᱟᱫᱚ ᱤᱱᱟᱹ ᱛᱟᱭᱚᱢ ᱫᱚ ᱨᱚᱲ ᱦᱚᱸ ᱵᱟᱝ ᱡᱩᱛᱩᱜᱼᱟ᱾ ᱪᱮᱫ ᱪᱚ ᱨᱚᱲᱤᱧ ᱢᱮᱱ ᱠᱷᱟᱡ ᱱᱟᱛᱮ ᱠᱷᱚᱡ ᱦᱚᱭ ᱩᱰᱩᱠᱚᱜᱼᱟ, ᱰᱟᱴᱟ ᱪᱚ ᱵᱟᱹᱱᱩᱜ ᱤᱭᱟᱹᱛᱮ᱾ ᱦᱮᱸ, ᱟᱨ ᱱᱚᱝᱠᱟ ᱱᱚᱝᱠᱟ ᱛᱮ ᱵᱟᱹᱭ ᱵᱟᱹᱭ ᱛᱮ ᱟᱫᱚ ᱤᱧ ᱫᱚᱧ ᱪᱤᱠᱟᱭᱮᱱᱟ, ᱠᱚᱵᱚᱨ ᱨᱮᱧ ᱪᱟᱞᱟᱣ ᱮᱱᱟ ᱟᱨ ᱚᱸᱰᱮ ᱫᱚᱧ ᱥᱮᱭᱟᱭᱮᱱᱟ, ᱠᱷᱚᱛᱚᱢᱮᱱᱟ, ᱪᱟᱵᱟᱭᱮᱱᱟ᱾ ᱱᱚᱣᱟ ᱦᱚᱲᱢᱚ ᱫᱚ ᱪᱤᱠᱟᱹᱜᱼᱟ? ᱢᱤᱫ ᱫᱤᱱ ᱦᱤᱞᱳᱜ ᱫᱚ ᱱᱚᱣᱟ ᱦᱚᱲᱢᱚ ᱫᱚ ᱪᱮᱫ ᱠᱟᱡᱽ ᱨᱮᱱᱟᱜ ᱦᱚᱸ ᱵᱟᱝ ᱞᱟᱜᱟᱜᱼᱟ᱾ ᱢᱮᱱᱠᱷᱟᱱ ᱡᱤᱥᱩ ᱢᱟᱹᱥᱤ ᱪᱮᱫ ᱮ ᱢᱮᱱ ᱠᱮᱫᱟ? ᱢᱮᱱ ᱮᱫᱟᱭ, ᱥᱚᱱᱚᱛ ᱡᱤᱣ ᱜᱮ ᱡᱤᱭᱚᱱ ᱮ ᱮᱢᱚᱜ ᱠᱟᱱᱟ᱾ ᱚᱠᱚᱭᱮ ᱮᱢᱚᱜ ᱠᱟᱱᱟ ᱡᱤᱭᱚᱱ ᱫᱚ? ᱥᱚᱱᱚᱛ ᱡᱤᱣ ᱜᱮ᱾ ᱚᱠᱟ ᱠᱚ ᱠᱟᱛᱷᱟ ᱟᱯᱮ ᱴᱷᱮᱱᱤᱧ ᱨᱚᱲ ᱟᱠᱟᱫ, ᱚᱱᱟ ᱫᱚ ᱡᱤᱣ ᱟᱨ ᱡᱤᱭᱚᱱ ᱠᱟᱛᱷᱟ ᱠᱟᱱᱟ᱾ ᱟᱨ ᱱᱚᱜᱼᱚᱭ ᱱᱚᱣᱟ ᱠᱟᱛᱷᱟ ᱜᱮ ᱢᱤᱫ ᱫᱤᱱ ᱦᱤᱞᱳᱜ ᱫᱚ ᱟᱵᱚ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ᱾ ᱦᱟᱞᱮᱞᱩᱭᱟ᱾ ᱱᱚᱜᱼᱚᱭ ᱱᱚᱣᱟ ᱜᱮ ᱢᱤᱫ ᱫᱤᱱ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ᱾ ᱟᱨ ᱩᱱ ᱦᱤᱞᱳᱜ ᱚᱠᱟ ᱵᱚᱱ ᱡᱤᱣᱮᱫ ᱵᱮᱨᱮᱫᱚᱜ ᱫᱚ, ᱱᱚᱣᱟ ᱦᱚᱲᱢᱚ ᱱᱤᱭᱮ ᱛᱮᱫᱚ ᱵᱟᱵᱚᱱ ᱡᱤᱣᱮᱫ ᱵᱮᱨᱮᱫᱚᱜᱼᱟ, ᱵᱮᱱᱟᱥᱟᱜ ᱦᱚᱲᱢᱚ ᱱᱤᱭᱮ ᱛᱮᱵᱚᱱ ᱡᱤᱣᱮᱫ ᱵᱮᱨᱮᱫᱚᱜᱼᱟ᱾ ᱧᱮᱞ ᱫᱚ ᱯᱟᱥᱮᱡ ᱱᱚᱝᱠᱟ ᱜᱮ ᱧᱮᱞᱚᱜᱼᱟ, ᱪᱮᱫ ᱞᱮᱠᱟ ᱡᱤᱥᱩ ᱢᱟᱹᱥᱤ ᱡᱤᱣᱮᱫ ᱵᱮᱨᱮᱫ ᱮᱱ, ᱡᱤᱣᱮᱫ ᱵᱮᱨᱮᱫ ᱠᱟᱛᱮ ᱚᱱᱠᱟ ᱜᱮ ᱧᱮᱞᱚᱜ ᱠᱟᱱ ᱛᱟᱦᱮᱸ ᱠᱟᱱᱟ᱾ ᱢᱮᱱᱠᱷᱟᱱ ᱪᱮᱠᱟ ᱚᱱᱟ ᱦᱚᱲᱢᱚ ᱜᱮ ᱛᱟᱦᱮᱸ ᱠᱟᱱᱟ? ᱚᱱᱟ ᱫᱚ ᱵᱮᱱᱟᱥᱟᱜ ᱨᱮ ᱵᱚᱫᱚᱞ ᱟᱠᱟᱱᱟ᱾ ᱧᱮᱞ ᱫᱚ ᱚᱱᱠᱟ ᱜᱮ ᱧᱮᱞᱚᱜ ᱠᱟᱱᱟ, ᱢᱮᱱᱠᱷᱟᱱ ᱱᱤᱛᱚᱜ ᱫᱚ ᱚᱱᱟ ᱫᱚ ᱵᱚᱫᱚᱞ ᱮᱱᱟ᱾ ᱪᱮᱫ ᱞᱮᱠᱟᱱᱟᱜ? ᱚᱱᱟ ᱫᱚ ᱵᱮᱱᱟᱥᱟᱜ ᱦᱚᱲᱢᱚ ᱦᱩᱭᱱᱟ᱾ ᱟᱨ ᱚᱱᱟ ᱫᱚ ᱪᱤᱠᱟᱛᱮᱭ ᱧᱟᱢ ᱟᱠᱟᱫᱟ? ᱪᱤᱠᱟᱛᱮᱭ ᱡᱤᱣᱮᱫ ᱵᱮᱨᱮᱫ ᱮᱱᱟ? ᱥᱚᱱᱚᱛ ᱡᱤᱣᱟᱜ ᱫᱟᱲᱮ ᱛᱮ ᱡᱤᱣᱮᱫ ᱵᱮᱨᱮᱫ ᱮᱱᱟ᱾ ᱢᱤᱫ ᱫᱤᱱ ᱦᱤᱞᱳᱜ ᱥᱚᱱᱚᱛ ᱡᱤᱣ ᱜᱮ ᱟᱵᱚ ᱢᱤᱢᱤᱫ ᱠᱚ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ᱾ ᱱᱚᱰᱮ ᱚᱱᱟ ᱛᱮᱜᱮ ᱢᱮᱱ ᱮᱫᱟ, ᱤᱧ ᱚᱠᱟ ᱠᱟᱛᱷᱟᱧ ᱨᱚᱲᱟᱜ ᱠᱟᱱ, ᱚᱱᱟ ᱫᱚ ᱡᱤᱣ ᱠᱟᱱᱟ ᱟᱨ ᱡᱤᱭᱚᱱ ᱠᱟᱱᱟ᱾ ᱤᱥᱚᱨᱟᱜ ᱠᱟᱛᱷᱟ ᱨᱮᱫᱚ ᱪᱮᱫ ᱢᱮᱱᱟᱜᱼᱟ? ᱡᱤᱭᱚᱱ ᱢᱮᱱᱟᱜᱼᱟ᱾ ᱡᱚᱛᱚ ᱦᱚᱲ ᱵᱚᱱ ᱢᱮᱱᱟ, ᱤᱥᱚᱨᱟᱜ ᱠᱟᱛᱷᱟ ᱨᱮᱫᱚ ᱡᱤᱭᱚᱱ ᱢᱮᱱᱟᱜᱼᱟ᱾ ᱮᱱᱛᱮ ᱡᱟᱦᱟᱸᱭ ᱢᱟᱹᱥᱤ ᱨᱮ ᱯᱟᱹᱛᱭᱟᱹᱜ ᱠᱟᱱ, ᱩᱱᱤ ᱫᱚ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾ ᱦᱟᱞᱮᱞᱩᱭᱟ᱾ ᱡᱤᱭᱚᱱ ᱢᱮᱱᱟᱜᱼᱟ, ᱡᱤᱭᱚᱱ ᱢᱮᱱᱟᱜᱼᱟ᱾ ᱟᱹᱰᱤ ᱩᱛᱟᱹᱨ ᱦᱚᱲ ᱱᱚᱣᱟ ᱠᱚ ᱢᱮᱱ ᱫᱟᱲᱮᱭᱟᱜᱼᱟ, ᱤᱥᱟᱹᱭ ᱠᱟᱛᱮ ᱪᱮᱫ ᱯᱮ ᱧᱟᱢ ᱟᱠᱟᱫᱟ? ᱦᱮᱸ, ᱟᱹᱰᱤ ᱩᱛᱟᱹᱨ ᱱᱤᱛᱚᱜ ᱫᱚ ᱦᱚᱲ ᱱᱚᱣᱟ ᱠᱚ ᱢᱮᱱᱫᱟ, ᱡᱟᱹᱨᱩᱲ ᱱᱩᱠᱩ ᱫᱚ ᱯᱚᱭᱥᱟ ᱴᱟᱠᱟ ᱠᱚ ᱮᱢᱟ ᱠᱚ ᱠᱟᱱᱟ, ᱚᱱᱟ ᱛᱮᱠᱚ ᱤᱥᱟᱹᱭ ᱠᱟᱱᱟ᱾ ᱦᱟᱭ ᱨᱮ, ᱡᱩᱫᱤ ᱤᱥᱟᱹᱭ ᱡᱩᱫᱤ ᱯᱚᱭᱥᱟ ᱴᱟᱠᱟ ᱮᱢ ᱠᱟᱛᱮ ᱠᱚ ᱤᱥᱟᱹᱭᱚᱜ ᱠᱟᱱ ᱠᱷᱟᱡ ᱫᱚ ᱨᱮᱸᱜᱮᱡ ᱤᱥᱟᱹᱭ ᱦᱚᱲ ᱠᱚ ᱛᱟᱦᱮᱸ ᱠᱚᱜᱼᱟ? ᱵᱟᱠᱚ ᱛᱟᱦᱮᱸ ᱠᱚᱜᱼᱟ᱾ ᱟᱹᱰᱤ ᱩᱛᱟᱹᱨ ᱦᱚᱲ ᱱᱚᱣᱟ ᱠᱚ ᱢᱮᱱ ᱫᱟᱲᱮᱭᱟᱜᱼᱟ, ᱦᱮᱸᱫᱟ ᱠᱚ ᱞᱟᱹᱭᱟ ᱠᱟᱛᱷᱟᱭ, ᱟᱯᱮ ᱫᱚ ᱤᱥᱟᱹᱭᱚᱜ ᱞᱟᱹᱜᱤᱫ ᱯᱚᱭᱥᱟ ᱠᱚ ᱮᱢ ᱟᱠᱟᱫ ᱯᱮᱭᱟ, ᱟᱫᱚ ᱪᱤᱠᱟᱛᱮ ᱛᱚᱵᱮ ᱨᱮᱸᱜᱮᱡ ᱜᱮ ᱢᱮᱱᱟᱜ ᱯᱮᱭᱟ? ᱵᱟᱝ, ᱟᱞᱮ ᱫᱚ ᱱᱚᱣᱟ ᱫᱷᱟᱹᱨᱛᱤ ᱞᱟᱹᱜᱤᱫ ᱫᱚ ᱵᱟᱞᱮ ᱤᱥᱟᱹᱭ ᱠᱟᱱᱟ, ᱟᱞᱮ ᱫᱚ ᱚᱱᱟ ᱡᱟᱭᱡᱩᱜᱽ ᱡᱤᱭᱚᱱ ᱞᱟᱹᱜᱤᱫ ᱞᱮ ᱤᱥᱟᱹᱭ ᱠᱟᱱᱟ᱾ ᱟᱞᱮ ᱫᱚ ᱪᱮᱫ ᱞᱟᱹᱜᱤᱫ ᱞᱮ ᱤᱥᱟᱹᱭ ᱠᱟᱱᱟ? ᱚᱱᱟ ᱥᱮᱨᱢᱟ ᱨᱟᱡᱽ ᱨᱮ ᱵᱚᱞᱚᱜ ᱞᱟᱹᱜᱤᱫ ᱞᱮ ᱤᱥᱟᱹᱭ ᱠᱟᱱᱟ᱾ ᱟᱨ ᱚᱱᱟ ᱡᱤᱣᱤ ᱥᱮᱫ ᱛᱮ ᱦᱟᱨᱟ ᱵᱩᱨᱩ ᱟᱹᱰᱤ ᱛᱮᱫ ᱟᱹᱰᱤ ᱡᱟᱹᱨᱩᱲ ᱜᱮᱭᱟ᱾